ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱱᱤᱛᱚᱜ ᱫᱚ ᱯᱩᱨᱟᱹ ᱥᱮᱱ ᱦᱩᱭᱩᱜ ᱠᱟᱱᱟ ᱯᱮᱲᱟ ᱦᱤᱨᱤ, ᱥᱮ ᱪᱮᱫ ᱞᱮᱠᱟ? ᱦᱳᱭ, ᱯᱮᱲᱟ ᱦᱤᱨᱤ, ᱦᱳᱭ᱾ ᱵᱤᱴᱤ, ᱚᱠᱟᱛᱮᱢ ᱥᱮᱱᱚᱜ ᱠᱟᱱᱟ? ᱦᱮᱸ? ᱵᱤᱴᱤ ᱞᱟᱡᱟᱣᱮᱱᱟᱭ᱾ ᱯᱮᱲᱟ ᱦᱤᱨᱤ ᱞᱮ ᱥᱮᱱᱚᱜ ᱠᱟᱱᱟ᱾ ᱦᱮᱸ? ᱮ ᱵᱟᱯ ᱨᱮ᱾ ᱯᱮᱲᱟ ᱦᱤᱨᱤ ᱞᱮ ᱥᱮᱱᱚᱜ ᱠᱟᱱᱟ, ᱵᱤᱴᱤ ᱠᱩᱥᱤ ᱨᱮ ᱢᱮᱱᱟᱭᱟ᱾ ᱟᱨ ᱟᱞᱮ ᱥᱩᱢᱩᱝ ᱫᱚ ᱵᱟᱝᱟ, ᱟᱞᱮ ᱥᱟᱞᱟᱜ ᱛᱮ ᱟᱨᱦᱚᱸ ᱠᱚ ᱪᱟᱞᱟᱜ ᱠᱟᱱᱟ᱾ ᱛᱚ ᱢᱩᱱᱩ ᱜᱚᱢᱠᱮ ᱛᱟᱠᱚ ᱠᱚ ᱪᱟᱞᱟᱜ ᱠᱟᱱᱟ, ᱟᱠᱚᱨᱮᱱ ᱯᱷᱮᱢᱤᱞᱤ ᱠᱚ ᱪᱟᱞᱟᱜ ᱠᱟᱱᱟ᱾ ᱛᱚ ᱚᱱᱛᱮ ᱨᱮ ᱦᱟᱸᱜ ᱢᱩᱱᱩ ᱜᱚᱢᱠᱮ ᱛᱟᱹᱠᱤᱱᱟᱜ ᱱᱟᱹᱭᱦᱟᱹᱨ ᱠᱟᱱᱟ᱾ ᱟᱨ ᱱᱤᱛᱚᱜ ᱫᱚ ᱢᱮᱱᱟᱜ ᱞᱮᱭᱟ, ᱱᱚᱣᱟ ᱫᱚ ᱦᱟᱸᱜ ᱵᱟᱝᱨᱤᱯᱩᱥᱤ, ᱵᱟᱝᱨᱤᱯᱩᱥᱤ ᱮᱨᱤᱭᱟ ᱨᱮ ᱢᱮᱱᱟᱜ ᱞᱮᱭᱟ᱾ ᱱᱤᱭᱟᱹ ᱛᱟᱭᱚᱢ ᱫᱚ ᱦᱟᱸᱜ ᱚᱱᱮ ᱚᱱᱛᱮ ᱨᱮ ᱵᱩᱨᱩ ᱯᱮ ᱧᱮᱞ ᱧᱟᱢᱮᱫ ᱛᱟᱵᱚᱱᱟ, ᱵᱟᱭ ᱧᱮᱞᱚᱜ ᱠᱟᱱᱟᱭ᱾ ᱛᱚ ᱠᱩᱲᱟᱹ ᱠᱟᱜᱼᱟᱭ ᱥᱮ? ᱠᱩᱲᱟᱹ ᱠᱟᱜᱼᱟᱭ, ᱜᱷᱟᱹᱴᱤ, ᱢᱟᱱᱮ ᱜᱷᱟᱹᱴᱤ ᱦᱟᱸᱜ ᱢᱮᱱᱟᱜ ᱠᱟᱜᱼᱟ, ᱜᱷᱟᱹᱴᱤ ᱵᱩᱨᱩ, ᱵᱟᱵᱚᱱ ᱜᱷᱟᱹᱴᱤ, ᱡᱟᱦᱟᱸ ᱚᱱᱟ ᱜᱷᱟᱹᱴᱤ ᱯᱟᱨᱚᱢ ᱦᱩᱭ ᱟᱞᱮᱭᱟ᱾ ᱟᱨ ᱱᱤᱛ ᱚᱠᱛᱚ ᱦᱚᱸ ᱤᱱᱟᱹ 4 ᱵᱟᱡᱮ ᱪᱮᱛᱟᱱ ᱨᱮ ᱦᱩᱭᱩᱜᱼᱟ᱾ ᱦᱳᱭ, ᱦᱳᱭ᱾ ᱛᱚ ᱡᱟᱦᱳ, ᱜᱷᱟᱹᱴᱤ ᱯᱟᱨᱚᱢ ᱠᱟᱛᱮᱫ ᱦᱟᱱᱛᱮ ᱦᱟᱸᱜ ᱵᱤᱥᱚᱭ ᱛᱤᱱ ᱨᱮᱞᱮ ᱥᱮᱴᱮᱨᱚᱜ ᱠᱟᱱᱟ ᱟᱨ ᱛᱤᱱ ᱨᱮ ᱦᱟᱸᱜ ᱯᱮᱲᱟ ᱦᱤᱨᱤ ᱞᱮ ᱥᱮᱴᱮᱨᱚᱜ ᱠᱟᱱᱟ, ᱛᱚ ᱚᱱᱟ ᱠᱚᱞᱮ ᱵᱟᱲᱟᱭ ᱦᱚᱪᱚ ᱯᱮ ᱛᱟᱵᱚᱱᱟ᱾ ᱦᱳᱭ, ᱦᱳᱭ᱾ ᱟᱨ ᱚᱸᱰᱮ ᱦᱟᱸᱜ ᱫᱷᱩᱞᱟᱹᱴ ᱠᱚ ᱥᱮ ᱪᱮᱫ ᱠᱚ ᱦᱩᱭᱩᱜ ᱠᱟᱱᱟ, ᱦᱳᱭ᱾ ᱵᱟᱨᱥᱤᱧ ᱦᱩᱭᱩᱜᱼᱟ, ᱛᱮᱦᱮᱧ ᱫᱷᱩᱞᱟᱹᱴ ᱦᱩᱭᱩᱜ ᱠᱟᱱᱟ, ᱡᱟᱛᱨᱟ ᱠᱚ ᱢᱮᱱᱟᱜ ᱠᱟᱜᱼᱟ᱾ ᱪᱮᱫ ᱡᱟᱛᱨᱟ ᱢᱮᱱᱟᱜᱼᱟ ᱚᱱᱟ ᱫᱚ ᱦᱟᱸᱜ ᱵᱟᱞᱮ ᱵᱟᱲᱟᱭᱟ᱾ ᱟᱨ ᱜᱟᱯᱟ ᱫᱚ ᱦᱟᱸᱜ ᱛᱟᱢᱥᱟ ᱠᱚ ᱢᱮᱱᱟᱜ ᱠᱟᱜᱼᱟ᱾ ᱡᱟᱦᱳ, ᱛᱮᱦᱮᱧ ᱞᱮ ᱵᱟᱥᱟᱜᱼᱟ, ᱜᱟᱯᱟ ᱦᱚᱸᱞᱮ ᱵᱟᱥᱟᱜᱼᱟ, ᱛᱚ ᱢᱮᱭᱟᱝ ᱛᱮᱫᱚ ᱞᱮ ᱨᱩᱣᱟᱹᱲᱟ, ᱵᱟᱨᱥᱤᱧ ᱞᱮ ᱵᱟᱥᱟᱜᱼᱟ᱾ ᱟᱫᱚ ᱪᱮᱫ ᱠᱚᱞᱮ ᱪᱤᱠᱟᱹᱭᱟ ᱚᱱᱟ ᱠᱚ ᱟᱯᱰᱮᱴ ᱦᱟᱸᱜ ᱞᱤᱧ ᱵᱟᱲᱟᱭ ᱦᱚᱪᱚ ᱯᱮᱭᱟ᱾ ᱦᱳᱭ᱾ ᱴᱷᱤᱠ ᱜᱮᱭᱟ ᱛᱚᱵᱮ, ᱤᱱᱠᱟᱹ ᱜᱮ ᱥᱮ ᱪᱮᱫ ᱜᱚ? ᱦᱳᱭ ᱜᱚ, ᱪᱚᱞᱚ᱾ ᱠᱷᱟᱹᱞᱤ ᱵᱤᱴᱤ ᱜᱮ ᱞᱚᱜᱚᱱ ᱪᱟᱵᱟᱭᱮᱱᱟᱭ, ᱪᱤᱠᱟᱹᱭᱮᱱ ᱛᱮ ᱟᱨ ᱵᱤᱴᱤ ᱜᱮ ᱪᱤᱠᱟᱹ ᱪᱟ᱾ ᱴᱷᱤᱠ ᱜᱮᱭᱟ ᱛᱚᱵᱮ᱾ ᱚᱲᱟᱜ ᱞᱮᱠᱟᱭ ᱵᱩᱡᱷᱟᱹᱣᱮᱫᱼᱟ᱾ ᱟᱨ ᱜᱷᱟᱹᱴᱤ ᱞᱮ ᱥᱮᱴᱮᱨ ᱞᱮᱱ ᱜᱮ, ᱜᱷᱟᱹᱴᱤ ᱵᱩᱨᱩ ᱚᱠᱟ ᱞᱮᱠᱟ ᱞᱮ ᱯᱟᱨᱚᱢᱚᱜ ᱠᱟᱱᱟ, ᱚᱸᱰᱮ ᱢᱟ ᱰᱮᱧᱡᱟᱨ ᱡᱳᱱ ᱠᱟᱱᱟ ᱞᱟᱹᱭᱟᱠᱚ᱾ ᱟᱨ ᱠᱟᱹᱴᱤᱡ ᱥᱟᱵᱫᱷᱟᱱ ᱧᱚᱜ ᱛᱮᱜᱮ ᱦᱟᱸᱜ ᱞᱮ ᱪᱟᱞᱟᱜᱼᱟ᱾ ᱦᱳᱭ᱾ ᱧᱮᱞᱟᱵᱚᱱ ᱚᱠᱟ ᱞᱮᱠᱟ ᱥᱤᱪᱩᱭᱮᱥᱚᱱ ᱚᱸᱰᱮᱱᱟᱜ, ᱢᱟᱲᱟᱝ ᱵᱷᱤᱰᱤᱭᱳ ᱠᱚᱨᱮ ᱦᱚᱸᱧ ᱞᱟᱹᱭ ᱵᱟᱲᱟ ᱠᱟᱜᱼᱟ᱾ ᱴᱷᱤᱠ ᱜᱮᱭᱟ ᱛᱚᱵᱮ, ᱢᱟᱲᱟᱝ ᱥᱮᱫ ᱵᱚᱱ ᱪᱟᱞᱟᱜᱼᱟ᱾ ᱦᱳᱭ, ᱫᱮᱞᱟ, ᱫᱮᱞᱟ᱾ ᱴᱷᱤᱠ ᱜᱮᱭᱟ᱾ ᱜᱟᱛᱮ ᱠᱚ, ᱱᱤᱛᱚᱜ ᱫᱚ ᱜᱟᱹᱰᱤ ᱵᱷᱤᱛᱤᱨ ᱨᱮᱱᱟᱜ ᱥᱤᱱ ᱤᱧ ᱧᱮᱞ ᱦᱚᱪᱚᱭᱮᱫ ᱯᱮ ᱛᱟᱵᱚᱱᱟ᱾ ᱵᱮᱠ ᱥᱟᱭᱤᱰ ᱨᱮ ᱢᱩᱱᱩ ᱜᱚᱢᱠᱮ ᱛᱟᱠᱚ ᱠᱚ ᱫᱩᱲᱩᱵ ᱟᱠᱟᱱᱟ ᱟᱨ ᱯᱷᱨᱚᱱᱴ ᱨᱮᱫᱚ ᱦᱟᱸᱜ ᱟᱹᱞᱤᱧ ᱞᱤᱧ ᱫᱩᱲᱩᱵ ᱟᱠᱟᱱᱟ᱾ ᱵᱤᱴᱤ ᱫᱚ ᱛᱟᱭᱚᱢ ᱥᱮᱫ ᱨᱮ ᱫᱩᱲᱩᱵ ᱟᱠᱟᱱᱟᱭ᱾ ᱩᱱᱤ ᱚᱱᱛᱮ ᱨᱮᱜᱮ ᱵᱮᱥᱮ ᱵᱩᱡᱷᱟᱹᱣᱮᱫᱼᱟᱭ, ᱚᱱᱛᱮ ᱨᱮ ᱥᱟᱸᱜᱮ ᱧᱚᱜ ᱢᱮᱱᱟᱜ ᱠᱚᱣᱟ ᱥᱮ, ᱚᱱᱟ ᱠᱷᱟᱹᱛᱤᱨ ᱚᱱᱛᱮ ᱨᱮ ᱨᱟᱹᱥᱠᱟᱹᱭ ᱵᱩᱡᱷᱟᱹᱣᱮᱫᱼᱟᱭ᱾ ᱟᱨᱦᱚᱸ ᱛᱤ ᱠᱚᱭ ᱦᱤᱞᱟᱹᱣ ᱜᱚᱫᱮᱜᱼᱟᱭ᱾ ᱟᱨ ᱱᱚᱜᱼᱚᱭ ᱱᱚᱝᱠᱟ ᱤᱧ ᱫᱚ ᱦᱟᱸᱜ ᱤᱧ ᱰᱨᱟᱭᱵᱷᱤᱝ ᱮᱜᱼᱟ, ᱵᱤᱴᱤ ᱟᱭᱳ ᱞᱟᱸᱫᱟ ᱵᱟᱲᱟᱭᱮᱫᱼᱟᱭ᱾ ᱟᱨ ᱱᱤᱛᱚᱜ ᱫᱚ ᱜᱷᱟᱹᱴᱤ ᱵᱩᱨᱩ ᱞᱮ ᱥᱮᱴᱮᱨ ᱤᱫᱤ ᱠᱮᱜᱼᱟ, ᱢᱮᱱᱫᱚ ᱵᱟᱵᱚᱱ ᱜᱷᱟᱹᱴᱤ᱾ ᱟᱨ ᱱᱤᱛ ᱦᱟᱸᱜ ᱵᱟᱵᱚᱱ ᱜᱷᱟᱹᱴᱤ ᱞᱮ ᱠᱨᱚᱥᱟ, ᱚᱠᱟ ᱞᱮᱠᱟ ᱥᱤᱪᱩᱭᱮᱥᱚᱱ ᱤᱧ ᱵᱟᱲᱟᱭ ᱦᱚᱪᱚ ᱯᱮ ᱛᱟᱵᱚᱱᱟ᱾ ᱟᱨ ᱱᱤᱛᱚᱜ ᱫᱚ ᱜᱷᱟᱹᱴᱤ ᱵᱩᱨᱩ ᱞᱮ ᱨᱟᱠᱟᱵ ᱠᱟᱱᱟ, ᱥᱤᱪᱩᱭᱮᱥᱚᱱ ᱟᱹᱰᱤ ᱠᱷᱟᱨᱟᱯ ᱜᱮᱭᱟ, ᱜᱟᱹᱰᱤ ᱢᱚᱴᱚᱨ ᱡᱟᱢ ᱟᱠᱟᱱᱟ ᱢᱟᱲᱟᱝ ᱨᱮ, ᱟᱨ ᱜᱟᱹᱰᱤ ᱠᱚ ᱵᱟᱝ ᱥᱮᱱᱚᱜ ᱠᱟᱱᱟ᱾ ᱪᱮᱫ ᱛᱟᱨ ᱦᱩᱭ ᱟᱠᱟᱱᱟ ᱢᱟᱲᱟᱝ ᱥᱮᱫ ᱨᱮ, ᱱᱤᱛ ᱫᱚ ᱦᱟᱸᱜ ᱵᱟᱹᱧ ᱞᱟᱹᱭ ᱫᱟᱲᱮᱭᱟᱜ ᱠᱟᱱᱟ, ᱢᱮᱱᱠᱷᱟᱱ ᱪᱮᱫ ᱦᱩᱭ ᱟᱠᱟᱱᱟ ᱢᱟᱲᱟᱝ ᱥᱮᱫ ᱨᱮ, ᱚᱱᱟ ᱫᱚ ᱦᱟᱸᱜ ᱚᱱᱟ ᱡᱟᱭᱜᱟ ᱵᱚᱱ ᱥᱮᱴᱮᱨ ᱠᱷᱟᱱ ᱫᱚᱵᱚᱱ ᱵᱟᱲᱟᱭ ᱫᱟᱲᱮᱭᱟᱜᱼᱟ᱾ ᱪᱮᱫᱟᱜ ᱥᱮ ᱱᱚᱜᱼᱚᱭ ᱯᱮ ᱧᱮᱞ ᱫᱟᱲᱮᱭᱟᱜ ᱠᱟᱱᱟ ᱚᱠᱟ ᱞᱮᱠᱟ ᱡᱟᱢ ᱪᱟᱵᱟ ᱟᱠᱟᱱᱟ ᱜᱟᱹᱰᱤ, ᱡᱟᱦᱟᱱᱟᱜ ᱢᱤᱫᱴᱟᱝ ᱮᱴᱠᱮᱴᱚᱬᱮ ᱦᱩᱭ ᱠᱚᱜᱼᱟ, ᱚᱱᱟ ᱠᱷᱟᱹᱛᱤᱨ ᱜᱮ ᱜᱟᱹᱰᱤ ᱫᱚ ᱡᱟᱢ ᱟᱠᱟᱱᱟ᱾ ᱠᱟᱱᱟ, ᱪᱮᱫᱟᱜ ᱥᱮ ᱟᱨ ᱵᱟᱝᱠᱷᱟᱱ ᱫᱚ ᱚᱱᱠᱟ ᱫᱚ ᱵᱟᱝ ᱡᱟᱢᱚᱜᱼᱟ᱾ ᱛᱚ ᱱᱤᱛ ᱫᱚ ᱦᱟᱸᱜ 5:30 ᱵᱟᱡᱮ ᱜᱟᱱ ᱦᱩᱭ ᱜᱚᱫ ᱮᱱᱟ, ᱱᱟᱥᱮ ᱱᱟᱥᱮ ᱟᱹᱭᱩᱵ ᱤᱫᱤᱭᱮᱱᱟ, ᱵᱩᱨᱩ ᱠᱚ ᱧᱮᱞᱚᱜ ᱠᱟᱱ ᱜᱮᱭᱟ, ᱮᱱᱛᱮ ᱨᱮᱦᱚᱸ ᱞᱟᱭᱤᱴ ᱠᱚᱠᱚ ᱯᱚᱠᱟᱣ ᱠᱟᱜᱼᱟ ᱴᱨᱟᱠ ᱠᱚᱨᱮ᱾ ᱛᱚ ᱴᱷᱤᱠ ᱜᱮᱭᱟ ᱦᱟᱸᱜ, ᱚᱠᱟᱨᱮ ᱪᱮᱫ ᱮᱴᱠᱮᱴᱚᱬᱮ ᱟᱠᱟᱱᱟ ᱦᱚᱨ ᱨᱤᱧ ᱧᱮᱞ ᱦᱚᱪᱚ ᱯᱮ ᱛᱟᱵᱚᱱᱟ᱾ ᱜᱷᱟᱹᱴᱤ ᱥᱮᱴᱮᱨ ᱞᱮᱠᱷᱟᱱ ᱜᱮ ᱠᱟᱹᱴᱤᱡ ᱵᱚᱛᱚᱨ ᱫᱷᱟᱨᱟ ᱵᱩᱡᱷᱟᱹᱜᱼᱟ᱾ ᱵᱚᱛᱚᱨ ᱫᱚ ᱱᱚᱣᱟ ᱠᱷᱟᱹᱛᱤᱨ, ᱱᱩᱠᱩᱣᱟᱜ ᱡᱚ ᱜᱟᱹᱰᱤ ᱪᱟᱹᱞᱩ, ᱱᱚᱜᱼᱚᱭ ᱡᱚ ᱴᱨᱟᱠ ᱵᱟᱞᱟ ᱡᱟᱦᱟᱸ ᱞᱮᱠᱟ ᱜᱟᱹᱰᱤ ᱠᱚ ᱪᱟᱹᱞᱩᱭᱮᱫᱼᱟ, ᱩᱱᱠᱩᱣᱟᱜ ᱪᱟᱹᱞᱩ ᱧᱮᱞ ᱛᱮᱜᱮ ᱠᱟᱹᱴᱤᱡ ᱵᱚᱛᱚᱨ ᱫᱷᱟᱨᱟ ᱵᱩᱡᱷᱟᱹᱜᱼᱟ᱾ ᱰᱮ ᱴᱟᱭᱤᱢ ᱨᱮᱫᱚ ᱴᱷᱤᱠ ᱜᱮᱭᱟ, ᱡᱟᱦᱟᱸ ᱞᱮᱠᱟᱨᱮᱢ ᱢᱮᱱᱮᱡᱟ, ᱮᱱᱛᱮ ᱨᱮᱦᱚᱸ ᱱᱟᱭᱤᱴ ᱴᱟᱭᱤᱢ ᱨᱮᱫᱚ ᱢᱮᱱᱮᱡ ᱫᱚ ᱠᱟᱹᱴᱤᱡ ᱢᱩᱥᱠᱤᱞ ᱜᱮᱭᱟ᱾ ᱪᱮᱫᱟᱜ ᱥᱮ ᱡᱷᱚᱛᱚ ᱦᱚᱲ ᱜᱮ ᱱᱚᱜᱼᱚᱭ ᱱᱚᱝᱠᱟ ᱠᱚ ᱪᱟᱹᱞᱩᱭᱮᱫᱼᱟ, ᱟᱨ ᱱᱟᱭᱤᱴ ᱨᱮ ᱢᱟᱲᱟᱝ ᱥᱮᱫ ᱠᱷᱚᱱ ᱡᱚ ᱦᱮᱰᱞᱟᱭᱤᱴ ᱠᱚᱠᱚ ᱯᱚᱠᱟᱣ ᱠᱷᱟᱱ ᱫᱚ ᱟᱫᱚ ᱵᱟᱝ ᱧᱮᱞᱚᱜᱼᱟ ᱦᱚᱨ, ᱟᱫᱚ ᱢᱟᱱᱮ ᱜᱟᱹᱰᱤ ᱪᱟᱹᱞᱩ ᱠᱟᱹᱴᱤᱡ ᱢᱩᱥᱠᱤᱞᱚᱜᱼᱟ᱾ ᱱᱚᱜᱼᱚᱭ ᱱᱚᱝᱠᱟᱱᱟᱜ ᱞᱟᱭᱤᱴ ᱡᱟᱦᱟᱸᱭ ᱠᱚᱠᱚ ᱯᱚᱠᱟᱭᱮᱫᱼᱟ, ᱟᱹᱰᱤ ᱢᱩᱥᱠᱤᱞ ᱫᱷᱟᱨᱟᱜ ᱜᱮᱭᱟ᱾ ᱛᱚ ᱴᱷᱤᱠ ᱜᱮᱭᱟ, ᱪᱮᱫ ᱪᱤᱠᱟᱹᱜ ᱠᱟᱱᱟ ᱦᱟᱸᱜ ᱵᱚᱱ ᱧᱮᱞᱟ᱾ ᱧᱮᱞ ᱛᱟᱵᱚᱱ ᱯᱮ, ᱱᱚᱜᱼᱚᱭ ᱞᱮᱯᱷᱴ ᱥᱟᱭᱤᱰ ᱨᱮ ᱧᱮᱞ ᱛᱟᱵᱚᱱ ᱯᱮ ᱪᱮᱫ ᱦᱩᱭ ᱟᱠᱟᱱᱟ᱾ ᱱᱚᱜᱼᱚᱭ ᱱᱚᱣᱟ ᱠᱷᱟᱹᱛᱤᱨ ᱜᱟᱹᱰᱤ ᱯᱩᱨᱟᱹ ᱡᱟᱢᱚᱜ ᱠᱟᱱᱟ᱾ ᱢᱟᱱᱮ ᱦᱟᱱᱛᱮ ᱠᱷᱚᱡ ᱜᱟᱹᱰᱤ ᱦᱤᱡᱩᱜ ᱠᱟᱱ ᱛᱟᱦᱮᱸᱜᱼᱟ, ᱩᱱᱤᱭᱟᱜ ᱥᱟᱭᱤᱰ ᱦᱟᱱᱟ ᱯᱟᱥᱴᱟ ᱨᱮ, ᱚᱠᱟ ᱥᱮᱱᱮ ᱞᱟᱜᱟ ᱤᱫᱤ ᱠᱟᱜ ᱛᱮ ᱜᱟᱹᱰᱤ ᱜᱮᱡᱮᱨ ᱪᱟᱵᱟ ᱟᱠᱟᱱᱟ᱾ ᱢᱟᱱᱮ ᱜᱟᱹᱰᱤ ᱜᱮᱡᱮᱨ ᱟᱠᱟᱱᱟ, ᱫᱷᱚᱠᱟ ᱜᱮᱡᱮᱨ ᱪᱟᱵᱟ ᱟᱠᱟᱱᱟ ᱠᱤᱱ᱾ ᱟᱫᱚ ᱪᱮᱫ ᱮᱢ ᱞᱟᱹᱭᱟ ᱢᱟ, ᱢᱟᱱᱮ ᱱᱚᱜᱼᱚᱭ ᱱᱚᱝᱠᱟ ᱫᱤᱱ ᱦᱤᱞᱳᱜ ᱜᱮ, ᱱᱚᱣᱟ ᱫᱚ ᱛᱮᱦᱮᱧᱟᱜ ᱥᱤᱪᱩᱭᱮᱥᱚᱱ ᱠᱟᱱᱟ᱾ ᱱᱤᱭᱟᱹ ᱢᱟᱲᱟᱝ ᱨᱮᱦᱚᱸ ᱟᱹᱰᱤᱜᱟᱱ ᱮᱠᱥᱤᱰᱮᱱᱴ ᱦᱩᱭ ᱟᱠᱟᱱᱟ, ᱱᱚᱣᱟ ᱠᱚᱨᱮᱱᱟᱜ ᱵᱷᱤᱰᱤᱭᱳ ᱦᱚᱸᱧ ᱟᱲᱟᱜ ᱠᱟᱜᱼᱟ᱾ ᱱᱚᱜᱼᱚᱭ ᱛᱮᱦᱮᱧᱟᱜ ᱫᱚ ᱱᱚᱣᱟ ᱠᱟᱱᱟ᱾ ᱡᱟᱦᱟᱸ ᱛᱤᱱᱟᱹᱜ ᱞᱟᱹᱭ ᱯᱚᱨᱮ ᱦᱚᱸ ᱵᱟᱠᱚ ᱟᱸᱡᱚᱢᱮᱜᱼᱟ, ᱢᱟᱱᱮ ᱠᱚᱢᱚᱱ ᱥᱮᱱᱥ ᱵᱟᱹᱱᱩᱜᱼᱟ ᱱᱩᱠᱩ ᱴᱨᱟᱠ ᱵᱟᱞᱟ᱾ ᱢᱟᱱᱮ ᱪᱮᱫ ᱮᱢ ᱞᱟᱹᱭᱟ, ᱩᱱᱟᱹᱜ ᱥᱯᱤᱰ ᱛᱮ ᱜᱟᱹᱰᱤ ᱠᱚ ᱪᱟᱹᱞᱩᱭᱮᱜᱼᱟ, ᱥᱟᱢᱟᱝ ᱥᱮᱫ ᱠᱷᱚᱱ ᱜᱟᱹᱰᱤ ᱪᱟᱹᱞᱩ ᱦᱚᱸ ᱵᱚᱛᱚᱨ ᱜᱮ ᱵᱩᱡᱷᱟᱹᱜ ᱠᱟᱱᱟ᱾ ᱢᱟᱱᱮ ᱴᱟᱴᱠᱟ ᱜᱮᱠᱚ ᱟᱹᱜᱩᱭᱮᱜᱼᱟ, ᱢᱟᱲᱟᱝ ᱨᱮ ᱜᱟᱹᱰᱤ ᱦᱤᱡᱩᱜ ᱠᱟᱱᱟ ᱵᱟᱝ ᱦᱤᱡᱩᱜ ᱠᱟᱱᱟ ᱚᱱᱟ ᱧᱮᱞ ᱫᱚ ᱵᱟᱝᱟ, ᱟᱹᱣᱦᱟᱹ ᱜᱮᱠᱚ ᱞᱟᱜᱟᱭᱮᱜᱼᱟ᱾ ᱚᱱᱟ ᱠᱷᱟᱹᱛᱤᱨ ᱜᱮ ᱢᱮᱠᱥᱤᱢᱟᱢ ᱮᱠᱥᱤᱰᱮᱱᱴ ᱫᱚ ᱦᱩᱭᱩᱜ ᱠᱟᱱᱟ᱾ ᱴᱷᱤᱠ ᱜᱮᱭᱟ ᱛᱚᱵᱮ ᱜᱟᱛᱮ ᱠᱚ, ᱛᱤᱱ ᱨᱮ ᱦᱟᱸᱜ ᱯᱮᱲᱟ ᱦᱤᱨᱤ ᱞᱮ ᱥᱮᱴᱮᱨᱚᱜ ᱠᱟᱱᱟ, ᱚᱱᱟ ᱨᱮᱱᱟᱜ ᱟᱯᱰᱮᱴ ᱱᱤᱦᱟᱹᱛᱤᱧ ᱵᱟᱲᱟᱭ ᱦᱚᱪᱚ ᱯᱮ ᱛᱟᱵᱚᱱᱟ᱾ ᱧᱮᱞ ᱛᱟᱵᱚᱱ ᱯᱮ ᱢᱩᱪᱟᱹᱫ ᱫᱷᱟᱹᱵᱤᱡ, ᱴᱷᱤᱠᱟᱹ ᱫᱟᱲᱮᱭᱟᱜ ᱛᱟᱵᱚᱱᱟᱯᱮ᱾ ᱯᱷᱟᱭᱱᱟᱞᱤ ᱜᱟᱛᱮ ᱠᱚ, ᱚᱱᱟ ᱡᱟᱭᱜᱟ ᱞᱮ ᱥᱮᱴᱮᱨ ᱠᱟᱜᱼᱟ ᱡᱟᱦᱟᱸ ᱨᱮ ᱯᱮᱲᱟ ᱦᱤᱨᱤ ᱞᱮ ᱦᱤᱡᱩᱜ ᱠᱟᱱᱟ, ᱟᱨ ᱱᱚᱣᱟ ᱡᱟᱭᱜᱟ ᱨᱮᱱᱟᱜ ᱧᱩᱛᱩᱢ ᱫᱚ ᱦᱩᱭᱩᱜ ᱠᱟᱱᱟ ᱪᱟᱹᱨᱩᱯᱟᱹᱬᱤ᱾ ᱟᱨ ᱱᱚᱣᱟ ᱫᱚ ᱥᱩᱞᱟᱹᱭᱯᱟᱲ ᱰᱮᱢ ᱮᱨᱤᱭᱟ ᱨᱮᱱᱟᱜ ᱡᱟᱭᱜᱟ ᱠᱟᱱᱟ, ᱡᱟᱦᱟᱸ ᱠᱤ ᱢᱚᱭᱩᱨᱵᱷᱚᱸᱡᱽ ᱰᱤᱥᱴᱨᱤᱠᱴ ᱨᱮᱱᱟᱜ ᱢᱤᱫᱴᱟᱝ ᱰᱮᱢ, ᱧᱩᱛᱩᱢᱟᱱ ᱰᱮᱢ ᱢᱮᱱᱟᱜ ᱠᱟᱜᱼᱟ, ᱥᱩᱞᱟᱹᱭᱯᱟᱲ ᱰᱮᱢ᱾ ᱛᱚ ᱚᱱᱟ ᱰᱮᱢ ᱥᱩᱨ ᱨᱮᱜᱮ ᱢᱤᱫᱴᱟᱝ ᱦᱟᱸᱜ ᱪᱟᱹᱨᱩᱯᱟᱹᱬᱤ ᱟᱹᱛᱩ ᱢᱮᱱᱟᱜ ᱠᱟᱜᱼᱟ᱾ ᱱᱚᱣᱟ ᱴᱚᱞᱟ ᱨᱮᱜᱮ ᱦᱟᱸᱜ ᱛᱮᱦᱮᱧ ᱫᱚ ᱡᱟᱛᱨᱟ ᱦᱩᱭᱩᱜ ᱠᱟᱱᱟ᱾ ᱟᱨ ᱡᱟᱛᱨᱟ ᱞᱮᱠᱟᱛᱮ ᱛᱮᱦᱮᱧ ᱫᱚ ᱦᱟᱸᱜ ᱥᱟᱹᱨᱤ ᱥᱟᱨᱱᱟ ᱚᱯᱮᱨᱟ ᱦᱩᱭᱩᱜ ᱠᱟᱱᱟ, ᱡᱟᱦᱟᱸ ᱠᱤ ᱪᱚᱨᱚᱠ ᱪᱤᱠᱟᱹᱲ ᱨᱤᱱᱤᱡ ᱦᱤᱨᱳ ᱯᱨᱮᱢ ᱫᱟᱫᱟ, ᱯᱨᱮᱢ ᱴᱩᱰᱩ ᱛᱟᱠᱚ᱾ ᱛᱚ ᱩᱱᱠᱩ ᱦᱟᱸᱜ ᱩᱱᱠᱩᱣᱟᱜ ᱴᱤᱢ ᱠᱟᱱᱟ᱾ ᱟᱨ ᱱᱚᱜᱼᱚᱭ ᱦᱚᱲ ᱠᱚᱯᱮ ᱧᱮᱞ ᱫᱟᱲᱮᱭᱟᱠᱚ ᱠᱟᱱ ᱛᱟᱵᱚᱱᱟ, ᱵᱷᱤᱲ ᱧᱚᱜ ᱢᱮᱱᱟᱜ ᱠᱟᱜᱼᱟ᱾ ᱴᱷᱤᱠ ᱜᱮᱭᱟ, ᱟᱨ ᱯᱮᱲᱟ ᱦᱤᱨᱤ ᱠᱟᱹᱴᱤᱡ ᱞᱮ ᱥᱮᱴᱮᱨ ᱞᱮᱱ ᱜᱮ᱾ ᱚᱸᱰᱮ ᱥᱮᱴᱮᱨ ᱵᱟᱲᱟ ᱠᱟᱛᱮᱫ ᱦᱟᱸᱜ ᱱᱚᱛᱮ ᱫᱷᱩᱞᱟᱹᱴ ᱥᱮᱫ ᱦᱟᱸᱜ ᱫᱟᱬᱟ ᱵᱟᱲᱟ ᱞᱮ ᱦᱤᱡᱩᱜᱼᱟ᱾ ᱟᱨ ᱟᱞᱮ ᱥᱮᱴᱮᱨ ᱛᱮᱢᱟ ᱠᱟᱹᱴᱤᱡ ᱟᱹᱭᱩᱵ ᱜᱚᱫ ᱟᱠᱟᱱᱟ ᱦᱟᱸᱜ, ᱟᱫᱚ ᱫᱤᱱ ᱵᱮᱲᱟ ᱪᱮᱫ ᱠᱚ ᱦᱩᱭᱱᱟ ᱚᱱᱟ ᱠᱚᱫᱚ ᱵᱟᱞᱮ ᱵᱟᱲᱟᱭᱟ, ᱢᱮᱱᱠᱷᱟᱱ ᱦᱟᱸᱜ ᱱᱟᱭᱤᱴ ᱨᱮ ᱡᱟᱛᱨᱟ ᱚᱠᱟ ᱞᱮᱠᱟ ᱦᱩᱭᱩᱜ ᱠᱟᱱᱟ ᱦᱟᱸᱜ ᱚᱱᱟ ᱠᱚᱫᱚᱞᱮ ᱵᱟᱲᱟᱭ ᱦᱚᱪᱚ ᱯᱮ ᱛᱟᱵᱚᱱᱟ᱾ ᱛᱚ ᱡᱟᱛᱨᱟ ᱫᱚ ᱦᱟᱸᱜ ᱞᱮ ᱧᱮᱞᱟ ᱥᱮ ᱵᱟᱝᱟ, ᱚᱱᱟ ᱫᱚ ᱜᱮᱨᱮᱱᱴᱤ ᱵᱟᱹᱱᱩᱜ ᱠᱟᱜᱼᱟ᱾ ᱟᱫᱚ ᱴᱟᱭᱟᱨᱰ ᱦᱚᱸ ᱵᱩᱡᱷᱟᱹᱣ ᱟᱠᱟᱱ ᱜᱮᱭᱟ 3-4 ᱜᱷᱚᱱᱴᱟ ᱜᱟᱹᱰᱤ ᱨᱮ ᱫᱩᱲᱩᱵ ᱠᱟᱛᱮᱫ ᱦᱟᱸᱜ᱾ ᱚᱱᱟ ᱫᱚ ᱦᱟᱸᱜ ᱚᱠᱛᱚ ᱜᱮ ᱞᱟᱹᱭᱟᱭ, ᱮᱱᱛᱮ ᱨᱮᱦᱚᱸ ᱞᱮ ᱵᱟᱲᱟᱭ ᱦᱚᱪᱚ ᱯᱮ ᱛᱟᱵᱚᱱᱟ ᱪᱮᱫ ᱪᱤᱠᱟᱹᱜ ᱠᱟᱱᱟ᱾ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛ ᱫᱚ ᱯᱩᱨᱟᱹ ᱯᱮᱲᱟ ᱦᱤᱨᱤ ᱞᱮ ᱥᱮᱴᱮᱨ ᱟᱠᱟᱱᱟ, ᱛᱟᱞᱟ ᱜᱷᱚᱱᱴᱟ ᱜᱟᱱ ᱦᱩᱭᱱᱟ᱾ ᱟᱨ ᱵᱤᱴᱤ ᱚᱠᱟ ᱞᱮᱠᱟ ᱰᱷᱩᱨᱩ ᱰᱷᱩᱨᱩᱭ ᱠᱚᱭᱚᱜ ᱵᱟᱲᱟᱭᱮᱫᱼᱟᱭ, ᱧᱮᱞᱮ ᱛᱟᱵᱚᱱ ᱯᱮ᱾ ᱟᱨ ᱱᱤᱛ ᱫᱚ ᱦᱟᱸᱜ ᱡᱚᱢ ᱵᱟᱲᱟ ᱠᱚᱦᱚᱸ ᱦᱩᱭᱱᱟ, ᱱᱤᱛ ᱦᱟᱸᱜ ᱞᱮ ᱥᱮᱱᱚᱜ ᱞᱟᱹᱜᱤᱫᱼᱟ ᱚᱱᱟ ᱡᱟᱛᱨᱟ ᱴᱟᱺᱰᱤ ᱥᱮᱫ᱾ ᱛᱚ ᱚᱱᱛᱮ ᱛᱤᱱᱟᱹᱜ ᱦᱚᱲ ᱠᱚᱠᱚ ᱥᱮᱴᱮᱨ ᱟᱠᱟᱱᱟ, ᱵᱟᱠᱚ ᱥᱮᱴᱮᱨ ᱟᱠᱟᱱᱟ, ᱩᱱᱠᱩ ᱠᱚ ᱱᱟᱥᱮᱱᱟᱜ ᱵᱚᱱ ᱩᱭᱩᱝ ᱟᱹᱜᱩ ᱠᱚᱣᱟ᱾ ᱴᱷᱤᱠ ᱜᱮᱭᱟ, ᱛᱚᱵᱮ ᱫᱮᱞᱟ ᱡᱟᱛᱨᱟ ᱴᱟᱺᱰᱤ ᱥᱮᱱ ᱜᱮ᱾ ᱟᱨ ᱱᱤᱛᱚᱜ ᱫᱚ ᱱᱚᱜᱼᱚᱭ ᱡᱟᱛᱨᱟ ᱴᱟᱺᱰᱤ ᱞᱮ ᱥᱮᱴᱮᱨ ᱟᱠᱟᱱᱟ᱾ ᱱᱚᱰᱮ ᱴᱤᱠᱚᱴ ᱠᱟᱣᱩᱱᱴᱟᱨ ᱠᱟᱱᱟ ᱱᱚᱣᱟ ᱫᱚ ᱦᱟᱸᱜ᱾ ᱟᱨ ᱱᱚᱰᱮ ᱞᱮ ᱠᱩᱞᱤ ᱵᱟᱲᱟ ᱠᱮᱫ ᱠᱚᱣᱟ, 80 ᱴᱟᱠᱟ, 70 ᱴᱟᱠᱟ ᱢᱮᱱᱟᱜ ᱠᱟᱜᱼᱟ᱾ 80 ᱴᱟᱠᱟ ᱫᱚ ᱢᱟᱲᱟᱝ ᱥᱮᱫ ᱨᱮ, 70 ᱴᱟᱠᱟ ᱫᱚ ᱤᱱᱟᱹ ᱛᱟᱭᱚᱢ ᱥᱮᱫ ᱨᱮ᱾ ᱱᱩᱠᱩ ᱠᱚ ᱦᱚᱲ ᱠᱚᱯᱮ ᱧᱮᱞᱮᱫ ᱠᱚ ᱛᱟᱵᱚᱱᱟ, ᱡᱟᱹᱦᱩ ᱵᱟᱹᱭ ᱵᱟᱹᱭ ᱛᱮᱠᱚ ᱵᱷᱤᱲ ᱤᱫᱤᱭᱮᱜᱼᱟ᱾ ᱟᱨ ᱱᱚᱰᱮ ᱵᱤᱴᱤ ᱟᱭᱳ ᱯᱮ ᱧᱮᱞᱮ ᱠᱟᱱᱟ, ᱦᱚᱲ ᱫᱚ ᱡᱟᱛᱨᱟ ᱧᱮᱞ ᱵᱟᱠᱷᱨᱟ ᱠᱚ ᱞᱚᱜᱚᱱᱚᱜ ᱠᱟᱱᱟ᱾ ᱟᱨ ᱱᱩᱭ ᱫᱚ ᱱᱚᱣᱟ ᱵᱩᱴ ᱵᱷᱟᱡᱟ, ᱪᱷᱳᱞᱟ ᱵᱷᱟᱡᱟ, ᱵᱟᱫᱟᱢ ᱵᱷᱟᱡᱟ, ᱱᱚᱜᱼᱚᱭ ᱱᱚᱣᱟ ᱠᱚ ᱡᱚᱢ ᱵᱟᱠᱷᱨᱟᱭ ᱞᱚᱜᱚᱱ ᱪᱟᱵᱟᱭᱮᱱᱟᱭ᱾ ᱠᱷᱟᱹᱞᱤ ᱪᱮᱫ ᱡᱮᱢ ᱢᱮᱱᱟ, ᱱᱩᱠᱩ ᱠᱚ ᱦᱚᱲ ᱠᱚᱯᱮ ᱧᱮᱞ ᱫᱟᱲᱮᱭᱟᱠᱚ ᱠᱟᱱ ᱛᱟᱵᱚᱱᱟ, ᱚᱠᱟ ᱞᱮᱠᱟ ᱢᱩᱥᱲᱟᱹ ᱠᱚ, ᱯᱟᱹᱴᱭᱟᱹ ᱠᱚ ᱥᱟᱵ ᱠᱟᱛᱮᱫ ᱯᱩᱨᱟᱹ ᱠᱚ ᱥᱮᱴᱮᱨ ᱩᱛᱟᱹᱨ ᱟᱠᱟᱱᱟ᱾ ᱪᱮᱫᱟᱜ ᱥᱮ ᱛᱮᱦᱮᱧ ᱫᱚ ᱦᱟᱸᱜ ᱦᱳᱞᱥᱮᱞ ᱯᱟᱞᱮ ᱦᱟᱸᱜ ᱤᱱᱟᱹ 70 ᱴᱟᱠᱟ, 80 ᱴᱟᱠᱟ ᱛᱮ ᱫᱚᱨᱤ ᱥᱤᱥᱴᱮᱢ ᱠᱟᱜᱼᱟ ᱠᱚ, ᱢᱮᱱ ᱫᱚ ᱦᱟᱸᱜ ᱤᱭᱟᱹ ᱫᱷᱟᱹᱨᱛᱤ ᱟᱭᱳ ᱠᱚᱞᱮ ᱨᱮ᱾ ᱟᱞᱮ ᱫᱚ ᱫᱟᱬᱟ ᱫᱟᱬᱟ ᱛᱮᱞᱮ ᱞᱟᱸᱜᱟ ᱪᱟᱵᱟᱭᱮᱱᱟ, ᱟᱫᱚ ᱚᱲᱟᱜ ᱛᱮᱞᱮ ᱨᱩᱣᱟᱹᱲᱟ ᱟᱨ ᱜᱟᱯᱟ ᱩᱛᱟᱹᱨ ᱵᱚᱱ ᱧᱮᱯᱮᱞᱟ᱾ ᱛᱮᱦᱮᱧ ᱫᱚ ᱱᱤᱝᱠᱟᱹ ᱜᱮ, ᱢᱟ ᱮᱱᱠᱷᱟᱱ ᱥᱟᱱᱟᱢ ᱠᱚ ᱥᱟᱹᱜᱩᱱ ᱧᱤᱫᱟᱹ᱾ ᱜᱟᱛᱮ ᱠᱚ, ᱥᱟᱹᱜᱩᱱ ᱥᱮᱛᱟᱜ ᱥᱟᱱᱟᱢ ᱠᱚ᱾ ᱥᱟᱹᱜᱩᱱ ᱥᱮᱛᱟᱜ᱾ ᱛᱚ ᱛᱮᱦᱮᱧ ᱫᱚ ᱦᱟᱸᱜ ᱪᱟᱹᱨᱩᱯᱟᱹᱱᱤ ᱟᱹᱛᱩ ᱨᱮ ᱵᱟᱥᱟ ᱦᱩᱭ ᱟᱠᱟᱱᱟ᱾ ᱦᱳᱭ᱾ ᱛᱚ ᱧᱤᱫᱟᱹ ᱦᱟᱸᱜ ᱞᱮ ᱥᱮᱴᱮᱨᱮᱱᱟ, ᱦᱚᱞᱟ ᱦᱟᱸᱜ ᱥᱮᱴᱮᱨ ᱵᱟᱲᱟ ᱛᱮᱜᱮ ᱠᱟᱹᱴᱤᱡ ᱛᱟᱞᱟᱝ ᱟᱹᱭᱩᱵ ᱜᱚᱫ ᱮᱱᱟ᱾ ᱚᱸᱰᱮ ᱵᱤᱥᱚᱭ ᱪᱷᱚᱠᱚ ᱠᱚᱨᱮ ᱠᱟᱹᱴᱤᱡ ᱦᱟᱸᱜ ᱦᱟᱱᱟ ᱱᱟᱣᱟ ᱱᱟᱥᱮᱱᱟᱜ ᱠᱟᱹᱴᱤᱡ ᱥᱚᱯᱤᱝ ᱵᱟᱲᱟ ᱦᱩᱭᱮᱱ ᱛᱮ, ᱤᱱᱟᱹ ᱯᱚᱨᱮ ᱦᱟᱸᱜ ᱡᱚᱠᱷᱚᱱ ᱱᱚᱰᱮ ᱦᱟᱸᱜ ᱪᱟᱹᱨᱩᱯᱟᱹᱱᱤ ᱟᱹᱛᱩ ᱞᱮ ᱥᱮᱴᱮᱨᱮᱱᱟ, ᱤᱱᱟᱹᱜ ᱛᱮᱜᱮ ᱟᱹᱭᱩᱵ ᱜᱚᱫ ᱮᱱᱟ᱾ ᱟᱫᱚ ᱡᱟᱹᱦᱩ ᱦᱚᱞᱟ ᱦᱟᱸᱜ ᱡᱟᱛᱨᱟ ᱦᱩᱭᱱᱟ ᱟᱨ ᱛᱮᱦᱮᱧ ᱫᱚ ᱦᱟᱸᱜ ᱫᱚᱥᱟᱨ ᱠᱟᱱᱟ᱾ ᱛᱚ ᱛᱮᱦᱮᱧ ᱦᱚᱸ ᱦᱟᱸᱜ ᱛᱟᱢᱥᱟ ᱮᱱᱮᱡ ᱠᱚ ᱪᱮᱫ ᱠᱚᱛᱮ ᱮᱢᱟᱱ ᱛᱮᱢᱟᱱ ᱢᱮᱱᱟᱜ ᱠᱟᱜᱼᱟ, ᱚᱱᱟ ᱠᱚᱦᱚᱸ ᱵᱚᱱ ᱧᱮᱞ ᱫᱟᱲᱮᱭᱟᱜᱼᱟ᱾ ᱢᱮᱱᱠᱷᱟᱱ ᱦᱚᱞᱟ ᱡᱮ ᱫᱤᱱ ᱵᱮᱲᱟ ᱡᱟᱦᱟᱸ ᱥᱯᱳᱨᱴᱥ ᱠᱚ ᱛᱟᱦᱮᱸ ᱠᱟᱱᱟ, ᱡᱟᱦᱟᱸ ᱠᱷᱮᱞ ᱠᱚ ᱛᱟᱦᱮᱸ ᱠᱟᱱᱟ, ᱚᱱᱟ ᱠᱚᱫᱚ ᱵᱟᱞᱮ ᱧᱮᱞ ᱫᱟᱲᱮ ᱟᱠᱟᱣᱟᱜᱼᱟ ᱟᱞᱮ ᱫᱚ᱾ ᱚᱱᱟ ᱠᱷᱟᱹᱛᱤᱨ ᱚᱱᱟ ᱫᱚ ᱦᱟᱸᱜ ᱵᱷᱤᱰᱤᱭᱳ ᱨᱮ ᱵᱟᱞᱮ ᱫᱮᱠᱷᱟᱣ ᱫᱟᱲᱮ ᱟᱠᱟᱣᱟᱫ ᱯᱮᱭᱟ᱾ ᱟᱨ ᱱᱚᱰᱮ ᱦᱟᱸᱜ ᱱᱚᱜᱼᱚᱭ ᱡᱮ ᱥᱩᱞᱟᱹᱭᱯᱟᱲ ᱰᱮᱢ ᱥᱩᱨ ᱨᱮ ᱡᱟᱦᱟᱸ ᱪᱟᱹᱨᱩᱯᱟᱹᱱᱤ ᱟᱹᱛᱩ ᱢᱮᱱᱟᱜᱼᱟ, ᱱᱚᱰᱮᱱᱟᱜ ᱥᱯᱳᱨᱴᱥ ᱱᱚᱣᱟ ᱯᱷᱮᱵᱽᱨᱩᱣᱟᱨᱤ 16 ᱛᱟᱹᱨᱤᱠᱷ ᱠᱷᱚᱱ ᱦᱟᱸᱜ ᱮᱛᱚᱦᱚᱵ ᱟᱠᱟᱱᱟ᱾ ᱦᱮᱸ᱾ 16, 17, 18 ᱡᱟᱹᱦᱩ 3 ᱫᱤᱱ ᱥᱮ ᱵᱟᱨᱥᱤᱧ ᱦᱩᱭᱩᱜᱼᱟ, ᱢᱟᱹᱞᱩᱢ ᱵᱟᱹᱱᱩᱜᱼᱟ᱾ ᱡᱟᱹᱦᱩ ᱟᱞᱮ ᱢᱟ ᱦᱟᱸᱜ ᱱᱚᱰᱮ ᱦᱟᱸᱜ ᱵᱟᱨᱥᱤᱧ ᱞᱮ ᱛᱟᱦᱮᱱᱟ᱾ ᱛᱚ 17 ᱛᱟᱹᱨᱤᱠᱷ ᱛᱮᱦᱮᱧ ᱦᱚᱸ ᱦᱟᱸᱜ ᱞᱮ ᱵᱟᱥᱟᱜᱼᱟ, ᱜᱟᱯᱟ ᱩᱛᱟᱹᱨ ᱦᱟᱸᱜ ᱨᱤᱴᱟᱨᱱ ᱫᱚ᱾ ᱛᱚ ᱚᱱᱟᱜᱮ ᱛᱮᱦᱮᱧ ᱫᱚ ᱦᱟᱸᱜ ᱥᱮᱛᱟᱜ ᱟᱠᱟᱱᱟ, ᱡᱟᱛᱨᱟ ᱠᱚ ᱪᱟᱵᱟ ᱠᱟᱛᱮᱫ ᱦᱟᱸᱜ ᱡᱟᱛᱨᱟ ᱦᱩᱭᱱᱟ ᱥᱟᱹᱨᱤ ᱥᱟᱨᱱᱟ ᱚᱯᱮᱨᱟ᱾ ᱟᱨ ᱛᱮᱦᱮᱧ ᱦᱟᱸᱜ ᱱᱚᱰᱮ ᱱᱚᱜᱼᱚᱭ ᱦᱟᱸᱜ ᱱᱚᱛᱮᱱᱟᱜ ᱥᱤᱪᱩᱭᱮᱥᱚᱱ ᱵᱚᱱ ᱧᱮᱞ ᱫᱟᱲᱮᱭᱟᱜ ᱠᱟᱱᱟ, ᱱᱤᱛᱚᱜ ᱯᱩᱨᱟᱹᱭ ᱠᱩᱦᱲᱟᱹ ᱠᱟᱜᱼᱟᱭ᱾ ᱯᱩᱨᱟᱹ ᱜᱚᱴᱟ ᱠᱩᱦᱲᱟᱹ ᱠᱟᱜᱼᱟ ᱟᱹᱰᱤ ᱡᱳᱨ᱾ ᱯᱩᱨᱟᱹᱭ ᱠᱩᱦᱲᱟᱹ ᱠᱟᱜᱼᱟᱭ, ᱚᱱᱟ ᱠᱷᱟᱹᱛᱤᱨ ᱱᱚᱜᱼᱚᱭ ᱱᱚᱝᱠᱟ ᱧᱮᱞᱚᱜ ᱠᱟᱱᱟ ᱫᱷᱩᱸᱫ ᱫᱷᱩᱸᱫ ᱜᱮ᱾ ᱟᱨ ᱱᱚᱛᱮ ᱫᱚ ᱰᱩᱝᱨᱤ ᱞᱮᱠᱟ ᱚᱱᱟ ᱪᱮᱛᱟᱱ ᱥᱮᱫ ᱨᱟᱠᱟᱵ ᱟᱠᱟᱱᱟ᱾ ᱟᱨ ᱵᱤᱴᱤ ᱫᱚᱭ ᱫᱟᱹᱛᱟᱹᱱᱤᱜ ᱠᱟᱱᱟᱭ, ᱱᱚᱜᱼᱚᱭ ᱯᱮ ᱧᱮᱞ ᱫᱟᱲᱮᱭᱟᱭ ᱠᱟᱱᱟ᱾ ᱟᱨ ᱟᱹᱞᱤᱧ ᱫᱚ ᱦᱟᱸᱜ ᱱᱚᱜᱼᱚᱭ ᱱᱚᱝᱠᱟ ᱠᱟᱹᱴᱤᱡ ᱱᱚᱛᱮ ᱦᱮᱡ ᱵᱟᱲᱟ ᱠᱟᱛᱮᱫ ᱱᱤᱭᱟᱹ ᱠᱚᱨᱮ ᱠᱟᱹᱴᱤᱡ ᱛᱤᱸᱜᱩ ᱵᱟᱲᱟ ᱦᱩᱭᱩᱜ ᱠᱟᱱᱟ᱾ ᱱᱚᱛᱮ ᱨᱮ ᱠᱟᱹᱴᱤᱡ ᱴᱟᱺᱰᱤ ᱡᱚᱝ ᱥᱮᱫ ᱦᱮᱡ ᱦᱩᱭ ᱟᱠᱟᱱᱟ᱾ ᱦᱮᱸ᱾ ᱚᱠᱟ ᱠᱚᱨᱮ ᱴᱟᱺᱰᱤ ᱦᱩᱭᱩᱜᱼᱟ, ᱡᱟᱭᱜᱟ ᱠᱚᱞᱤᱧ ᱧᱮᱞ ᱵᱟᱲᱟᱭᱮᱫᱼᱟ᱾ ᱟᱨ ᱟᱫᱚ ᱴᱟᱺᱰᱤ ᱫᱚ ᱦᱟᱸᱜ ᱫᱚᱧ ᱴᱟᱺᱰᱤ ᱜᱮᱭᱟ ᱡᱟᱦᱟᱸ ᱨᱮᱜᱮ ᱦᱟᱸᱜ᱾ ᱦᱳᱭ᱾ ᱟᱫᱚ ᱟᱹᱨᱩᱵ ᱟᱨᱦᱚᱸ ᱟᱹᱰᱤ ᱴᱮᱱᱥᱚᱱ᱾ ᱦᱮᱸ᱾ ᱟᱹᱨᱩᱵ ᱱᱚᱰᱮ ᱯᱟᱱᱛᱮ ᱦᱩᱭᱩᱜᱼᱟ, ᱟᱦᱟᱨ ᱯᱟᱱᱛᱮ ᱦᱩᱭᱩᱜᱼᱟ, ᱚᱠᱟ ᱠᱚᱨᱮ ᱫᱟᱜ ᱢᱮᱱᱟᱜᱼᱟ᱾ ᱱᱚᱛᱮ ᱢᱟ ᱮᱠᱮᱱ ᱰᱩᱝᱨᱤ ᱧᱮᱞᱚᱜ ᱠᱟᱱᱟ, ᱟᱫᱚ ᱫᱟᱜ ᱥᱩᱨ ᱨᱮ ᱢᱮᱱᱟᱜ ᱞᱮᱠᱟ ᱦᱟᱸᱜ ᱟᱥᱟ ᱵᱟᱹᱱᱩᱜᱼᱟ᱾ ᱮ ᱵᱟᱯ ᱨᱮ, ᱧᱩᱛ ᱟᱹᱜᱩ ᱠᱮᱜᱼᱟᱭ᱾ ᱟᱫᱚ? ᱯᱩᱨᱟᱹ ᱧᱩᱛ, ᱱᱤᱛ ᱜᱮ ᱜᱚᱴᱟ ᱧᱮᱞᱚᱜ ᱠᱟᱱ ᱛᱟᱦᱮᱸᱜᱼᱟ᱾ ᱱᱤᱛ ᱛᱮᱜᱮ ᱧᱩᱛ ᱤᱫᱤ ᱠᱮᱜᱼᱟᱭ᱾ ᱵᱟᱯ ᱨᱮ, ᱵᱟᱯ ᱨᱮ, ᱵᱤᱴᱤ, ᱧᱩᱛ ᱪᱟᱵᱟᱭᱮᱱᱟ᱾ ᱪᱚᱞᱚ ᱵᱚᱱ ᱨᱩᱣᱟᱹᱲ ᱞᱮᱱ ᱜᱮ᱾ ᱪᱚᱞᱚ, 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 ᱪᱚᱞᱚ᱾ ᱦᱟᱯᱮ, ᱟᱹᱵᱤᱱ ᱜᱮᱵᱤᱱ ᱢᱟᱲᱟᱝ ᱠᱟᱱᱟ, ᱤᱧ ᱜᱤᱧ ᱢᱟᱲᱟᱝ ᱠᱟᱱᱟ᱾ ᱪᱚᱞᱚ, ᱪᱚᱞᱚ, ᱪᱚᱞᱚ᱾ ᱫᱟᱹᱲ ᱠᱟᱜᱼᱟ ᱞᱮ ᱱᱤᱛᱚᱜ ᱫᱚ, ᱧᱩᱛ ᱪᱟᱵᱟ ᱠᱮᱜᱼᱟᱭ ᱯᱩᱨᱟᱹ ᱠᱩᱦᱲᱟᱹ ᱛᱮ᱾ ᱥᱮᱛᱟᱜ ᱫᱚ ᱯᱩᱨᱟᱹ ᱯᱷᱟᱨᱪᱟ ᱛᱟᱦᱮᱸ ᱠᱟᱱᱟ, ᱱᱤᱛ ᱡᱟᱥᱴ ᱠᱩᱦᱲᱟᱹ ᱠᱟᱜᱼᱟᱭ᱾ ᱛᱚ ᱴᱷᱤᱠ ᱜᱮᱭᱟ, ᱛᱚᱵᱮ ᱟᱨ ᱠᱤᱪᱷᱩ ᱜᱷᱟᱹᱲᱤᱡ ᱯᱚᱨᱮ ᱦᱟᱸᱜ ᱠᱩᱦᱲᱟᱹ ᱠᱚ ᱪᱟᱵᱟ ᱞᱮᱠᱷᱟᱱ, ᱵᱮᱲᱟ ᱠᱚ ᱨᱟᱠᱟᱵ ᱞᱮᱠᱷᱟᱱ, ᱟᱨ ᱫᱩᱥᱨᱟᱹ ᱦᱟᱸᱜ ᱞᱮ ᱧᱮᱞ ᱦᱚᱪᱚ ᱯᱮᱭᱟ ᱱᱚᱛᱮᱱᱟᱜ ᱥᱤᱱᱟᱨᱤ ᱠᱚ ᱚᱠᱟ ᱞᱮᱠᱟ ᱧᱮᱞᱚᱜ ᱠᱟᱱᱟ᱾ ᱴᱷᱤᱠ ᱜᱮᱭᱟ, ᱱᱤᱦᱟᱹᱛᱤ ᱟᱞᱮ ᱥᱮᱫ ᱠᱷᱚᱱ ᱱᱟᱥᱮᱱᱟᱜ ᱵᱷᱮᱜᱟᱨᱚᱜᱼᱟ᱾ ᱟᱞᱮ ᱫᱚ ᱦᱟᱸᱜ ᱦᱟᱱᱮ ᱦᱟᱱᱛᱮ ᱵᱷᱚᱸᱡᱽ ᱫᱤᱥᱚᱢ ᱦᱟᱱᱟ ᱢᱩᱪᱟᱹᱫ ᱥᱮᱫ, ᱱᱚᱣᱟ ᱫᱚ ᱦᱟᱸᱜ ᱱᱟᱛᱮ ᱦᱟᱸᱜ ᱵᱩᱨᱩ ᱫᱤᱥᱚᱢ᱾ ᱟᱞᱮ ᱥᱮᱫ ᱫᱚ ᱵᱩᱨᱩ ᱵᱟᱹᱱᱩᱜᱼᱟ, ᱟᱞᱮ ᱥᱮᱫ ᱫᱚ ᱵᱤᱨ ᱢᱮᱱᱟᱜᱼᱟ, ᱱᱚᱛᱮ ᱫᱚ ᱵᱩᱨᱩ ᱢᱮᱱᱟᱜ ᱠᱟᱜᱼᱟ᱾ ᱤᱱᱟᱹᱜᱮ ᱦᱟᱸᱜ ᱛᱚᱯᱷᱟᱛ ᱫᱚ᱾ ᱴᱷᱤᱠ ᱜᱮᱭᱟ, ᱟᱨ ᱰᱮᱢ ᱦᱚᱸᱵᱚᱱ ᱪᱟᱞᱟᱜᱼᱟ᱾ ᱦᱳᱭ᱾ ᱥᱩᱞᱟᱹᱭᱯᱟᱲ ᱰᱮᱢ ᱚᱠᱟ ᱞᱮᱠᱟ, ᱛᱤᱱ ᱢᱟᱨᱟᱝ ᱰᱮᱢ ᱠᱟᱱᱟ ᱦᱟᱸᱜ, ᱚᱱᱟ ᱦᱚᱸ ᱧᱮᱞ ᱦᱚᱪᱚ ᱯᱮᱭᱟᱞᱮ᱾ ᱴᱷᱤᱠ ᱜᱮᱭᱟ ᱛᱚᱵᱮ᱾ ᱟᱨ ᱱᱤᱛᱚᱜ ᱫᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱥᱩᱞᱟᱹᱭᱯᱟᱲ ᱰᱮᱢ ᱞᱮ ᱥᱮᱱᱚᱜ ᱠᱟᱱᱟ᱾ ᱛᱚ ᱢᱟᱲᱟᱝ ᱥᱮᱫ ᱨᱮ ᱵᱩᱨᱩ ᱠᱚ ᱧᱮᱞᱚᱜ ᱠᱟᱱᱟ᱾ ᱛᱚ ᱟᱨ ᱢᱤᱫ ᱜᱷᱟᱹᱲᱤᱡ ᱛᱟᱭᱚᱢ ᱠᱷᱟᱱ ᱜᱮ ᱥᱩᱞᱟᱹᱭᱯᱟᱲ ᱰᱮᱢ ᱦᱟᱸᱜ ᱞᱮ ᱥᱮᱴᱮᱨᱟ᱾ ᱴᱷᱤᱠ ᱜᱮᱭᱟ, ᱛᱚᱵᱮ ᱛᱤᱱ ᱨᱮᱞᱮ ᱥᱮᱴᱮᱨᱚᱜᱼᱟ, ᱤᱱᱟᱹ ᱛᱟᱭᱚᱢ ᱚᱱᱛᱮ ᱰᱮᱢ ᱨᱮᱱᱟᱜ ᱥᱤᱱ ᱵᱚᱱ ᱧᱮᱞ ᱫᱟᱲᱮᱭᱟᱜᱼᱟ᱾ ᱛᱚ ᱯᱷᱟᱭᱱᱟᱞᱤ ᱜᱟᱛᱮ ᱠᱚ, ᱥᱮᱴᱮᱨ ᱦᱩᱭ ᱟᱠᱟᱱᱟ ᱥᱩᱞᱟᱹᱭᱯᱟᱲ ᱰᱮᱢ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱛ ᱫᱚ ᱰᱮᱢ ᱪᱮᱛᱟᱱ ᱨᱮ ᱢᱮᱱᱟᱜ ᱠᱟᱜ ᱞᱤᱧᱟᱹ᱾ ᱟᱨ ᱦᱟᱱᱛᱮ ᱨᱮ ᱵᱩᱨᱩ ᱠᱚ ᱧᱮᱞᱚᱜ ᱠᱟᱱᱟ, ᱵᱮᱠ ᱥᱟᱭᱤᱰ ᱨᱮ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱟᱨᱦᱚᱸ ᱥᱟᱺᱜᱤᱧ ᱨᱮ ᱵᱩᱨᱩ ᱧᱮᱞᱚᱜ ᱠᱟᱱᱟ, ᱚᱱᱟ ᱵᱟᱭ ᱧᱮᱞ ᱴᱷᱤᱠᱟᱹᱜ ᱠᱟᱱᱟ᱾ ᱱᱚᱜᱼᱚᱭ ᱱᱚᱛᱮᱱᱟᱜ ᱥᱤᱱ ᱧᱮᱞ ᱯᱮ, ᱪᱮᱛᱟᱱ ᱠᱷᱚᱱ ᱚᱠᱟ ᱞᱮᱠᱟ ᱧᱮᱞᱚᱜ ᱠᱟᱱᱟ, ᱛᱤᱱᱟᱹᱜ ᱪᱮᱦᱨᱟ ᱧᱮᱞᱚᱜ ᱠᱟᱱᱟ᱾ ᱟᱨ ᱱᱟᱛᱮ ᱨᱮᱫᱚ ᱮᱠᱥᱟ ᱫᱟᱜ, ᱱᱚᱣᱟ ᱫᱚ ᱮᱠᱥᱟ ᱫᱟᱜ ᱠᱟᱱᱟ᱾ ᱧᱮᱞ ᱠᱮᱫ ᱠᱚᱣᱟ ᱵᱤᱧ ᱞᱮᱠᱟᱱ ᱠᱚ᱾ ᱢᱟᱱᱮ ᱫᱚᱨᱭᱟ ᱞᱮᱠᱟ ᱧᱮᱞᱚᱜ ᱠᱟᱱᱟ᱾ ᱟᱨ ᱱᱚᱜᱼᱚᱭ ᱱᱚᱛᱮᱱᱟᱜ ᱜᱮ ᱟᱹᱰᱤ ᱱᱟᱯᱟᱭ ᱧᱮᱞᱚᱜ ᱠᱟᱱᱟ ᱥᱤᱱᱟᱨᱤ ᱫᱚ᱾ ᱱᱚᱛᱮ ᱠᱷᱚᱡ ᱛᱟᱨᱟᱥ ᱵᱟᱡᱟᱜ ᱠᱟᱱᱟ ᱥᱮ, ᱱᱚᱛᱮ ᱠᱷᱚᱡ ᱥᱤᱛᱩᱝ ᱵᱟᱡᱟᱜ ᱠᱟᱱᱟ, ᱚᱱᱟ ᱠᱷᱟᱹᱛᱤᱨ ᱱᱚᱛᱮᱱᱟᱜ ᱥᱤᱱ ᱟᱹᱰᱤ ᱪᱚᱨᱚᱠ ᱧᱮᱞᱚᱜ ᱠᱟᱱᱟ᱾ ᱪᱚᱞᱚ ᱦᱟᱸᱜ ᱚᱱᱛᱮ ᱧᱚᱜ, ᱚᱱᱛᱮ ᱧᱚᱜ ᱪᱚᱞᱚ᱾ ᱱᱚᱜᱼᱚᱭ ᱱᱚᱛᱮ ᱞᱟᱛᱟᱨ ᱯᱟᱥᱴᱟ ᱞᱤᱧ ᱧᱮᱞ ᱦᱚᱪᱚᱭᱮᱫ ᱯᱮᱭᱟ᱾ ᱱᱚᱰᱮ, ᱱᱚᱰᱮ, ᱱᱚᱰᱮ᱾ ᱱᱚᱜᱼᱚᱭ ᱞᱟᱛᱟᱨ ᱯᱟᱥᱴᱟ ᱚᱠᱟ ᱞᱮᱠᱟ ᱧᱮᱞᱚᱜ ᱠᱟᱱᱟ, ᱧᱮᱞ ᱛᱟᱵᱚᱱ ᱯᱮ᱾ ᱠᱷᱩᱵ ᱪᱮᱦᱨᱟ ᱧᱮᱞᱚᱜ ᱠᱟᱱᱟ᱾ ᱦᱚᱲ ᱠᱚᱠᱚ ᱛᱩᱯᱩᱱ ᱠᱟᱱᱟ, ᱯᱩᱨᱟᱹ ᱮᱱᱡᱚᱭᱮᱫ ᱟᱠᱚ᱾ ᱴᱷᱤᱠ ᱜᱮᱭᱟ, ᱢᱟᱲᱟᱝ ᱥᱮᱫ ᱵᱚᱱ ᱥᱮᱱᱚᱜᱼᱟ᱾ ᱦᱳᱭ᱾ ᱱᱚᱜᱼᱚᱭ ᱱᱚᱣᱟ ᱯᱟᱥᱴᱟ, ᱚᱱᱛᱮ ᱨᱮ ᱪᱮᱫ ᱠᱚ ᱦᱮᱱᱟᱜᱼᱟ, ᱚᱱᱟ ᱠᱚᱵᱚᱱ ᱧᱮᱞᱟ᱾ ᱟᱨ ᱱᱤᱛᱚᱜ ᱫᱚ ᱰᱮᱢ ᱰᱮᱢ ᱛᱮᱞᱮ ᱛᱟᱲᱟᱢ ᱠᱟᱜᱼᱟ, ᱢᱮᱱᱫᱚ ᱪᱮᱛᱟᱱ ᱪᱮᱛᱟᱱ ᱛᱮᱞᱮ ᱛᱟᱲᱟᱢ ᱠᱟᱜᱼᱟ, ᱦᱟᱱᱟ ᱢᱩᱪᱟᱹᱫ ᱥᱮᱫ ᱞᱮ ᱥᱮᱱᱚᱜᱼᱟ᱾ ᱛᱚ ᱚᱱᱛᱮ ᱨᱮ ᱪᱮᱫ ᱠᱚ ᱦᱮᱱᱟᱜᱼᱟ, ᱚᱱᱟ ᱠᱚ ᱦᱟᱸᱜ ᱧᱮᱞ ᱦᱩᱭᱩᱜᱼᱟ᱾ ᱢᱤᱫᱴᱟᱝ ᱢᱚᱡᱟ ᱨᱮᱱᱟᱜ ᱠᱟᱛᱷᱟ, ᱱᱚᱰᱮ ᱢᱤᱫᱴᱟᱝ ᱯᱷᱮᱱ ᱥᱟᱞᱟᱜ ᱧᱮᱯᱮᱞ ᱦᱩᱭᱱᱟ, ᱟᱹᱰᱤ ᱠᱟᱭᱫᱟ ᱛᱮ ᱪᱤᱱᱦᱟᱹᱯ ᱦᱩᱭᱱᱟ᱾ ᱠᱟᱭᱫᱟ ᱢᱮᱱᱫᱚ, ᱴᱟᱴᱠᱟ ᱜᱮ ᱠᱩᱞᱤ ᱠᱮᱫ ᱞᱤᱧᱟᱭ, "ᱜᱚᱢᱠᱮ, ᱟᱹᱵᱤᱱ ᱚᱠᱟᱨᱮ ᱛᱟᱨᱤᱧ ᱧᱮᱞ ᱠᱟᱜ ᱵᱤᱱᱟ?" ᱟᱫᱚ ᱤᱧ ᱥᱤᱫᱷᱟᱹᱧ ᱞᱟᱹᱭᱟᱫᱮᱭᱟ, "ᱟᱪᱪᱷᱟ ᱜᱚᱢᱠᱮ, ᱟᱹᱵᱤᱱ ᱤᱭᱩᱴᱩᱵᱽ ᱠᱚᱵᱤᱱ ᱪᱟᱹᱞᱩ ᱵᱟᱲᱟᱭ ᱜᱮᱭᱟ?" ᱩᱱᱤ ᱞᱟᱹᱭᱮᱫᱼᱟ, "ᱦᱳᱭ᱾" "ᱛᱚᱵᱮ ᱫᱚ ᱤᱭᱩᱴᱩᱵᱽ ᱨᱮᱵᱤᱱ ᱧᱮᱞ ᱠᱟᱫᱤᱧᱟ?" "ᱟᱪᱪᱷᱟ ᱜᱚᱢᱠᱮ, ᱟᱹᱵᱤᱱ ᱜᱮ ᱵᱟᱦᱟᱫᱩᱨ ᱥᱚᱨᱮᱱ ᱥᱮ ᱚᱠᱚᱭ?" "ᱦᱳᱭ, ᱦᱳᱭ, ᱟᱹᱞᱤᱧ ᱜᱮ ᱵᱟᱦᱟᱫᱩᱨ ᱥᱚᱨᱮᱱ ᱫᱚ᱾" ᱢᱮᱱᱫᱚ ᱩᱱᱠᱤᱱ ᱫᱚ ᱢᱤᱫᱴᱟᱝ ᱥᱤᱠᱩᱨᱤᱴᱤ ᱠᱟᱱᱟ ᱠᱤᱱ ᱟᱨ ᱱᱚᱣᱟ ᱨᱮᱱᱟᱜ ᱫᱟᱭᱤᱛᱛᱚ ᱨᱮ ᱢᱮᱱᱟᱜ ᱠᱟᱜ ᱠᱤᱱᱟ ᱥᱩᱞᱟᱹᱭᱯᱟᱲ ᱰᱮᱢ ᱨᱮ, ᱟᱨ ᱥᱟᱱᱛᱟᱲ ᱦᱚᱲ ᱜᱮ᱾ ᱢᱮᱱᱫᱚ ᱡᱟᱦᱟᱸᱭ ᱠᱚ ᱦᱟᱱᱛᱮ ᱵᱷᱤᱛᱤᱨ ᱯᱟᱥᱴᱟ ᱠᱚ ᱟᱞᱚ ᱠᱚ ᱪᱟᱞᱟᱜ ᱢᱟ, ᱟᱨ ᱡᱟᱦᱟᱸ ᱠᱚᱨᱮ ᱠᱚ ᱞᱚᱠ ᱠᱟᱜᱼᱟ, ᱚᱱᱟ ᱞᱚᱠ ᱠᱚ ᱨᱟᱲᱟ ᱠᱟᱛᱮᱫ ᱵᱷᱤᱛᱤᱨ ᱯᱟᱥᱴᱟ, ᱚᱱᱟ ᱰᱮᱢ ᱵᱷᱤᱛᱤᱨ ᱥᱮᱱ ᱟᱞᱚ ᱠᱚ ᱪᱟᱞᱟᱜ ᱢᱟ, ᱧᱩᱨ ᱮᱢᱟᱱᱚᱜ ᱠᱚ, ᱪᱤᱠᱟᱹ ᱮᱢᱟᱱᱚᱜ ᱠᱚ᱾ ᱛᱚ ᱚᱱᱟ ᱫᱟᱭᱤᱛᱛᱚ ᱨᱮ ᱩᱱᱠᱤᱱ ᱫᱚ ᱢᱮᱱᱟᱜ ᱠᱟᱜ ᱠᱤᱱᱟ᱾ ᱩᱱᱠᱤᱱ ᱥᱟᱞᱟᱜ ᱜᱮ ᱠᱷᱟᱹᱞᱤ ᱱᱚᱝᱠᱟ ᱠᱚᱢᱮᱰᱤ ᱥᱴᱟᱭᱤᱞ ᱛᱮ ᱤᱱᱴᱨᱳᱰᱤᱭᱩᱥ ᱦᱩᱭᱱᱟ᱾ ᱟᱨ ᱵᱟᱫ ᱵᱟᱹᱠᱤ ᱟᱹᱰᱤ ᱟᱭᱢᱟ ᱜᱟᱱ ᱯᱷᱮᱱ ᱠᱚ ᱛᱟᱦᱮᱸ ᱠᱟᱱᱟ, ᱩᱱᱠᱩ ᱠᱚ ᱥᱟᱞᱟᱜ ᱦᱚᱸ ᱧᱮᱯᱮᱞ ᱦᱩᱭᱱᱟ᱾ ᱩᱱᱠᱩ ᱠᱚᱫᱚ ᱱᱚᱨᱢᱟᱞ ᱱᱚᱝᱠᱟ ᱥᱮᱞᱯᱷᱤ ᱠᱚ ᱩᱴᱷᱟᱹᱭᱱᱟ ᱟᱨ ᱵᱟᱝ ᱨᱚᱯᱚᱲ ᱵᱟᱲᱟᱭᱮᱱᱟ ᱠᱚ᱾ ᱟᱨ ᱱᱩᱠᱩ ᱥᱤᱠᱩᱨᱤᱴᱤ ᱜᱚᱢᱠᱮ ᱡᱟᱦᱟᱸᱭ ᱠᱤᱱ ᱛᱟᱦᱮᱸ ᱠᱟᱱᱟ, ᱩᱱᱠᱤᱱ ᱥᱟᱞᱟᱜ ᱫᱚ ᱠᱟᱹᱴᱤᱡ ᱠᱚᱢᱮᱰᱤ ᱦᱩᱭᱱᱟ ᱥᱮ, ᱚᱱᱟᱜᱮ ᱚᱱᱟ ᱠᱷᱟᱹᱛᱤᱨᱤᱧ ᱞᱟᱹᱭ ᱥᱚᱫᱚᱨᱟᱜ ᱯᱮ ᱛᱟᱵᱚᱱᱟ᱾ ᱱᱤᱛᱚᱜ ᱫᱚ ᱢᱤᱫᱴᱟᱝ ᱰᱷᱚᱸᱜᱟ ᱞᱮ ᱧᱮᱞ ᱧᱟᱢ ᱠᱟᱜᱼᱟ ᱢᱟᱲᱟᱝ ᱥᱮᱫ ᱨᱮ, ᱚᱸᱰᱮ ᱞᱮ ᱥᱮᱱᱚᱜ ᱠᱟᱱᱟ᱾ ᱵᱤᱴᱤ ᱟᱭᱳᱭ ᱢᱟᱲᱟᱝ ᱟᱠᱟᱱᱟᱭ, ᱫᱮᱡᱚᱜ ᱞᱟᱹᱜᱤᱫ ᱟᱭ᱾ ᱟᱫᱚ ᱦᱟᱸᱜ ᱥᱮᱱ ᱞᱮᱱ ᱜᱮᱞᱮ, ᱫᱮᱡᱮᱫ ᱞᱮᱭᱟ ᱠᱚ ᱥᱮ ᱦᱟᱸᱜ ᱵᱟᱝᱟ, ᱥᱮ ᱠᱚ ᱞᱟᱜᱟ ᱨᱩᱣᱟᱹᱲ ᱞᱮᱭᱟ, ᱵᱟᱞᱮ ᱞᱟᱹᱭ ᱫᱟᱲᱮᱭᱟᱜᱼᱟ᱾ ᱛᱚ ᱜᱟᱛᱮ ᱠᱚ, ᱯᱷᱟᱭᱱᱟᱞᱤ ᱱᱚᱰᱮ ᱰᱷᱚᱸᱜᱟ ᱪᱮᱛᱟᱱ ᱥᱮᱴᱮᱨ ᱦᱩᱭ ᱟᱠᱟᱱᱟ᱾ ᱦᱳᱭ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱰᱷᱚᱸᱜᱟ ᱨᱮ ᱱᱤᱛᱚᱜ ᱫᱩᱲᱩᱵ ᱦᱩᱭ ᱟᱠᱟᱱᱟ᱾ ᱵᱟᱹᱭ ᱵᱟᱹᱭ, ᱵᱟᱹᱭ ᱟᱨ, ᱵᱟᱹᱭ᱾ ᱦᱟᱱᱛᱮ ᱨᱮ ᱫᱟᱜ ᱢᱮᱱᱟᱜ ᱠᱟᱜᱼᱟ᱾ ᱛᱚ ᱛᱮᱦᱮᱧ ᱫᱚ ᱫᱩᱠ ᱨᱮᱱᱟᱜ ᱵᱤᱥᱚᱭ, ᱛᱮᱦᱮᱧ ᱦᱟᱸᱜ ᱵᱟᱹᱱᱩᱜ ᱠᱟᱜ ᱠᱚᱣᱟ ᱰᱷᱚᱸᱜᱟ ᱪᱟᱹᱞᱩ ᱵᱟᱞᱟ᱾ ᱛᱚ ᱰᱷᱚᱸᱜᱟ ᱦᱟᱸᱜ ᱪᱟᱹᱞᱩ ᱚᱠᱛᱚ ᱨᱮᱫᱚ ᱵᱟᱞᱮ ᱫᱩᱲᱩᱵ ᱫᱟᱲᱮᱭᱟᱜᱼᱟ, ᱢᱮᱱᱠᱷᱟᱱ ᱛᱤᱸᱜᱩ ᱨᱮ ᱢᱮᱱᱟᱜ ᱠᱟᱜᱼᱟ᱾ ᱱᱚᱣᱟ ᱛᱤᱸᱜᱩ ᱚᱠᱛᱚ ᱨᱮᱫᱚ ᱦᱟᱸᱜ ᱞᱮ ᱫᱩᱲᱩᱵ ᱟᱠᱟᱱᱟ, ᱫᱩᱲᱩᱵ ᱦᱩᱭ ᱟᱠᱟᱱᱟᱞᱮ᱾ ᱮᱱᱛᱮ ᱨᱮᱦᱚᱸ ᱫᱩᱲᱩᱵ ᱠᱟᱛᱮ ᱨᱮᱦᱚᱸ ᱮᱠᱥᱯᱤᱨᱤᱭᱮᱱᱥ ᱦᱟᱛᱟᱣ ᱦᱩᱭᱩᱜ ᱠᱟᱱᱟ᱾ ᱵᱚᱥ ᱨᱮᱧ ᱫᱩᱲᱩᱵ ᱚᱠᱟ ᱞᱮᱠᱟᱧ ᱵᱩᱡᱷᱟᱹᱣᱮᱫᱼᱟ᱾ ᱵᱚᱥ ᱨᱮ ᱫᱩᱲᱩᱵ ᱞᱮᱠᱟ ᱵᱩᱡᱷᱟᱹᱜ ᱠᱟᱱᱟ᱾ ᱟᱨ ᱰᱨᱟᱭᱵᱷᱟᱨ ᱠᱚ ᱪᱟᱹᱞᱩ ᱵᱟᱞᱟ ᱠᱚᱠᱚ ᱛᱟᱦᱮᱸ ᱠᱚᱜ ᱠᱷᱟᱱ ᱫᱚ ᱪᱟᱹᱞᱩ ᱚᱠᱛᱚ ᱞᱮ ᱫᱩᱲᱩᱵ ᱠᱚᱜᱼᱟ ᱦᱩᱱᱟᱹᱝ᱾ ᱛᱚ ᱴᱷᱤᱠ ᱜᱮᱭᱟ ᱛᱚᱵᱮ, ᱛᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱟᱞᱚ, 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 ᱪᱮᱫ ᱚᱱᱟ ᱠᱚ ᱟᱞᱚᱢ ᱪᱮᱫ, ᱟᱢ ᱫᱩᱲᱩᱵ ᱢᱮ, ᱫᱩᱲᱩᱵ ᱢᱮ᱾ ᱵᱟᱨᱭᱟ ᱵᱚᱫᱢᱟᱥ ᱱᱩᱠᱤᱱ ᱢᱮᱱᱟᱜ ᱟᱠᱟᱫ ᱠᱤᱱᱟ ᱱᱚᱰᱮ᱾ ᱩᱱᱠᱤᱱ ᱠᱷᱟᱹᱞᱤ ᱠᱤᱱ ᱫᱚᱱ ᱵᱟᱲᱟᱭᱮᱫᱼᱟ᱾ ᱛᱚ ᱱᱚᱜᱼᱚᱭ ᱱᱚᱛᱮ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱛᱮ ᱫᱟᱜ ᱚᱠᱟ ᱞᱮᱠᱟ ᱧᱮᱞᱚᱜ ᱠᱟᱱᱟ᱾ ᱱᱚᱰᱮ ᱫᱟᱜ ᱱᱚᱜᱼᱚᱭ᱾ ᱦᱳᱭ, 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 ᱦᱳᱭ᱾ ᱱᱚᱜᱼᱚᱭ ᱫᱟᱜ, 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 ᱫᱟᱜ᱾ ᱱᱚᱜᱼᱚᱭ ᱫᱟᱜ, ᱫᱟᱜ, ᱱᱚᱜᱼᱚᱭ᱾ ᱣᱟᱣ! ᱰᱷᱚᱸᱜᱟ ᱟᱹᱛᱩᱜ ᱠᱟᱱᱟ᱾ ᱫᱟᱜ, ᱦᱟᱱᱮ ᱠᱚ ᱫᱟᱜ᱾ ᱣᱟᱣ! ᱣᱟᱣ! ᱦᱮᱸ᱾ ᱣᱟᱣ! ᱱᱚᱜᱼᱚᱭ ᱱᱚᱛᱮ ᱨᱮ ᱱᱚᱜᱼᱚᱭ ᱢᱚᱴᱚᱨ ᱠᱚ ᱥᱮ ᱪᱮᱫ ᱠᱚ ᱞᱟᱴᱷᱟ ᱟᱠᱟᱱᱟ᱾ ᱮᱭ, ᱮᱭ, ᱨᱤᱢᱤᱞ᱾ ᱦᱮᱸ, ᱱᱚᱛᱮ ᱨᱮ ᱢᱤᱫᱴᱟᱝ ᱰᱷᱚᱸᱜᱟ ᱢᱮᱱᱟᱜᱼᱟ, ᱧᱮᱞ ᱦᱚᱪᱚᱭᱮᱫ ᱯᱮ ᱛᱟᱵᱚᱱᱟᱹᱧ᱾ ᱛᱚ ᱱᱚᱜᱼᱚᱭ ᱟᱫᱚ ᱪᱮᱛᱟᱱ ᱯᱟᱥᱴᱟ, ᱟᱨ ᱱᱚᱛᱮ ᱨᱮ, ᱱᱚᱜᱼᱚᱭ ᱱᱚᱛᱮ ᱨᱮ ᱢᱤᱫᱴᱟᱝ ᱰᱷᱚᱸᱜᱟ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱟᱨ ᱯᱟᱹᱦᱤᱞ ᱱᱚᱜᱼᱚᱭ ᱱᱚᱛᱮ ᱜᱚᱴᱟ, ᱜᱚᱴᱟ ᱫᱟᱜ᱾ ᱟᱹᱰᱤ ᱱᱟᱯᱟᱭ ᱱᱚᱣᱟ ᱧᱮᱞᱚᱜ ᱠᱟᱱᱟ, ᱱᱚᱣᱟ ᱵᱮᱠᱜᱨᱟᱣᱩᱱᱰ, ᱱᱚᱣᱟ ᱥᱤᱱᱟᱨᱤ ᱟᱹᱰᱤ ᱵᱷᱟᱹᱜᱤ ᱧᱮᱞᱚᱜ ᱠᱟᱱᱟ᱾ ᱪᱚᱞᱚ, ᱫᱮᱡ ᱯᱚᱴᱟᱭ ᱢᱮ᱾ ᱫᱮᱡ ᱯᱚᱴᱟᱭ ᱢᱮ᱾ ᱵᱚᱛᱚᱨ ᱱᱟ᱾ ᱤᱱᱟᱹᱜ ᱜᱮ ᱟᱨ ᱢᱤᱫ ᱯᱟᱥᱴᱟ ᱵᱚᱱ ᱥᱮᱱᱚᱜᱼᱟ᱾ ᱵᱤᱴᱤ ᱫᱚ ᱡᱟᱹᱯᱤᱫ ᱠᱟᱣᱱᱟ, ᱵᱤᱴᱤ ᱫᱚ ᱡᱟᱹᱯᱤᱫ ᱠᱟᱣᱱᱟᱭ, ᱵᱟᱭ ᱴᱷᱤᱠᱟᱹ ᱡᱚᱝᱟᱜ ᱠᱟᱱᱟ᱾ ᱢᱟᱲᱟᱝ ᱥᱮᱫ ᱞᱤᱧ ᱪᱟᱞᱟᱜ ᱠᱟᱱᱟ ᱱᱤᱛᱚᱜ ᱫᱚ᱾ ᱵᱟᱯᱟ, ᱵᱟᱯᱟ, ᱩᱸᱜᱩᱫ ᱩᱸᱜᱩᱫ ᱛᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱛᱤᱱᱟᱹᱜ ᱠᱷᱟᱛᱨᱟ ᱧᱮᱞᱚᱜ ᱠᱟᱱᱟ, ᱟᱹᱰᱤ ᱪᱚᱨᱚᱠ, ᱢᱚᱡᱽ ᱜᱮ ᱵᱩᱡᱷᱟᱹᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱱᱚᱛᱮ, ᱱᱚᱛᱮ᱾ ᱯᱩᱭᱞᱩ ᱫᱷᱟᱣ ᱱᱚᱝᱠᱟᱱᱟᱜ ᱰᱷᱚᱸᱜᱟ ᱨᱤᱧ ᱫᱩᱲᱩᱵ ᱠᱟᱱᱟ, ᱡᱮ ᱯᱩᱨᱟᱹ ᱵᱚᱥ ᱞᱮᱠᱟᱧ ᱵᱩᱡᱷᱟᱹᱣ ᱠᱮᱫᱼᱟ᱾ ᱤᱧ ᱢᱟ ᱤᱧ ᱞᱟᱹᱭᱟ ᱵᱚᱥ ᱠᱚ ᱯᱟᱪᱮ ᱱᱚᱰᱮ ᱫᱚᱠᱚ ᱛᱤᱸᱜᱩ ᱠᱟᱜᱼᱟ᱾ ᱟᱫᱚ ᱠᱚ ᱞᱟᱹᱭᱟ ᱰᱷᱚᱸᱜᱟ, ᱱᱚᱣᱟ ᱫᱚ ᱪᱟᱹᱞᱩᱣᱟᱜ ᱠᱚ ᱢᱮᱱᱟᱜ ᱠᱟᱜᱼᱟ ᱵᱷᱩᱴᱩ ᱵᱷᱩᱴᱩ᱾ ᱟᱹᱰᱤ ᱱᱟᱯᱟᱭ ᱥᱤᱱᱟᱨᱤ ᱧᱮᱞᱚᱜ ᱠᱟᱱᱟ᱾ ᱛᱚ ᱚᱱᱟ ᱠᱚᱬ ᱥᱮᱱᱤᱧ ᱤᱫᱤᱭᱮᱫ ᱯᱮ ᱛᱟᱵᱚᱱᱟ᱾ ᱢᱟᱱᱮ ᱵᱚᱥ ᱞᱮᱠᱟ ᱦᱟᱱᱮ ᱧᱮᱞ ᱢᱮ᱾ ᱱᱚᱜᱼᱚ ᱱᱚᱛᱮ ᱧᱮᱞ ᱛᱟᱵᱚᱱ ᱯᱮ᱾ ᱮᱭ, ᱢᱚᱥᱛᱚ ᱵᱚᱫᱢᱟᱥ ᱜᱤᱫᱽᱨᱟᱹ ᱱᱩᱠᱩ ᱫᱚ᱾ ᱱᱚᱜᱼᱚ ᱱᱚᱛᱮ ᱨᱮ ᱟᱨ ᱢᱤᱫᱴᱮᱱ ᱰᱷᱚᱸᱜᱟ ᱛᱤᱸᱜᱩ ᱟᱠᱟᱱᱟ ᱱᱚᱜᱼᱚᱭ᱾ ᱦᱟᱱᱛᱮ ᱨᱮ ᱟᱨ ᱢᱤᱫᱴᱮᱱ ᱛᱟᱦᱮᱸ ᱠᱟᱱᱟ, ᱱᱚᱛᱮ ᱨᱮ ᱟᱨ ᱢᱤᱫᱴᱮᱱ᱾ ᱟᱨ ᱱᱚᱛᱮ ᱨᱮ ᱫᱟᱜ ᱯᱮ ᱧᱮᱞ ᱫᱟᱲᱮᱭᱟᱜ ᱠᱟᱱ ᱛᱟᱵᱚᱱᱟ᱾ ᱛᱚ ᱟᱹᱰᱤ ᱵᱷᱟᱹᱜᱤ ᱞᱳᱠᱮᱥᱚᱱ ᱱᱚᱣᱟ ᱧᱮᱞᱚᱜ ᱠᱟᱱᱟ, ᱦᱟᱱᱛᱮ ᱨᱮ ᱵᱩᱨᱩ ᱧᱮᱞᱚᱜ ᱠᱟᱱᱟ ᱱᱚᱛᱮ ᱨᱮ᱾ ᱟᱨ ᱫᱷᱩᱸᱛ ᱫᱷᱩᱸᱛ ᱜᱮ ᱧᱮᱞᱚᱜ ᱠᱟᱱᱟ, ᱠᱩᱲᱟᱹ ᱠᱟᱜᱼᱟᱭ, ᱚᱱᱟ ᱠᱷᱟᱹᱛᱤᱨ ᱵᱟᱭ ᱧᱮᱞ ᱴᱷᱤᱠᱟᱹᱜ ᱠᱟᱱᱟ᱾ ᱴᱷᱤᱠ ᱜᱮᱭᱟ, ᱟᱨ ᱚᱠᱟ ᱥᱮᱫ ᱞᱮ ᱥᱮᱱᱚᱜ ᱠᱟᱱᱟ ᱚᱱᱟ ᱠᱚᱧ ᱧᱮᱞ ᱦᱚᱪᱚ ᱯᱮ ᱛᱟᱵᱚᱱᱟ᱾ ᱥᱩᱞᱟᱹᱭᱯᱟᱲ ᱰᱮᱢ ᱥᱮᱴᱮᱨ ᱠᱟᱛᱮ ᱵᱤᱴᱤ ᱟᱭᱳ ᱟᱹᱰᱤ ᱨᱟᱹᱥᱠᱟᱹᱭ ᱵᱩᱡᱷᱟᱹᱣ ᱠᱟᱜᱼᱟᱭ, ᱪᱮᱫᱟᱜ ᱥᱮ ᱟᱹᱰᱤ ᱡᱳᱨ ᱰᱷᱚᱸᱜᱟ ᱨᱮ ᱫᱮᱡ ᱥᱟᱱᱟᱭᱮ ᱠᱟᱱ ᱛᱟᱦᱮᱸᱜᱼᱟ᱾ ᱟᱫᱚ ᱱᱟᱥᱮᱱᱟᱜ ᱫᱩᱠ ᱵᱩᱡᱷᱟᱹᱣᱮᱱᱟ, ᱩᱱᱠᱩ ᱰᱨᱟᱭᱵᱷᱟᱨ ᱠᱚ ᱵᱟᱹᱱᱩᱜ ᱠᱚᱣᱟ, ᱰᱷᱚᱸᱜᱟ ᱨᱮ ᱵᱟᱠᱚ ᱫᱮᱡ ᱞᱮᱫ ᱞᱮᱭᱟ᱾ ᱟᱫᱚ ᱫᱟᱭᱟ ᱜᱮᱞᱮ ᱨᱩᱣᱟᱹᱲ ᱮᱱᱟ᱾ ᱮᱱᱛᱮ ᱨᱮᱦᱚᱸ ᱱᱚᱰᱮ ᱥᱮᱴᱮᱨ ᱠᱟᱛᱮᱫ ᱠᱟᱹᱴᱤᱡ ᱠᱩᱥᱤ ᱵᱩᱡᱷᱟᱹᱣ ᱠᱮᱜᱼᱟᱭ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱯᱷᱟᱭᱱᱟᱞᱤ ᱱᱤᱛᱚᱜ ᱠᱟᱹᱴᱤᱡ ᱨᱮᱥᱴ ᱦᱟᱛᱟᱣ ᱦᱩᱭᱩᱜ ᱠᱟᱱᱟ᱾ ᱦᱳᱭ᱾ ᱛᱚ ᱫᱟᱬᱟ ᱫᱟᱬᱟ ᱛᱮ ᱫᱩᱲᱩᱵᱟᱜ ᱠᱚᱠᱚ ᱵᱮᱱᱟᱣ ᱟᱠᱟᱫ ᱠᱚ᱾ ᱵᱷᱟᱜᱟᱣ ᱜᱚᱫ ᱮᱱᱟᱞᱤᱧ, ᱢᱟᱱᱮ ᱞᱟᱸᱜᱟ ᱪᱟᱵᱟᱭᱮᱱᱟᱞᱤᱧ᱾ ᱟᱨ ᱵᱤᱴᱤ ᱫᱚ ᱦᱟᱱᱛᱮ ᱯᱟᱹᱪᱷᱞᱟᱹ ᱥᱮᱫ ᱨᱮ ᱢᱮᱱᱟᱭ ᱠᱟᱫᱮᱭᱟ, ᱚᱱᱛᱮ ᱨᱮᱠᱚ ᱦᱮᱵᱮ ᱠᱟᱫᱮᱭᱟ᱾ ᱰᱷᱚᱸᱜᱟ ᱥᱮᱫ ᱨᱮ ᱫᱮᱡ ᱟᱠᱟᱱᱟᱭ᱾ ᱛᱚ ᱱᱚᱰᱮ ᱫᱩᱲᱩᱵᱟᱜ ᱠᱚᱠᱚ ᱵᱮᱱᱟᱣ ᱠᱟᱜᱼᱟ ᱟᱹᱰᱤ ᱵᱷᱟᱹᱜᱤ, ᱡᱟᱦᱟᱸᱭ ᱠᱚᱠᱚ ᱞᱟᱸᱜᱟᱜᱼᱟ ᱵᱩᱨᱩ ᱨᱮ ᱛᱟᱲᱟᱢ ᱛᱟᱲᱟᱢ ᱛᱮ, ᱟᱫᱚ ᱱᱚᱰᱮ ᱠᱚ ᱡᱤᱨᱟᱹᱣ ᱧᱚᱜᱚᱜᱼᱟ᱾ ᱜᱚᱴᱟ ᱜᱮ ᱵᱩᱨᱩ ᱢᱮᱱᱟᱜᱼᱟ, ᱱᱚᱣᱟ ᱯᱟᱥᱴᱟ ᱨᱮ ᱵᱮᱠ ᱥᱟᱭᱤᱰ ᱨᱮ ᱵᱩᱨᱩ ᱢᱮᱱᱟᱜᱼᱟ᱾ ᱜᱚᱴᱟ ᱜᱮ᱾ ᱟᱨᱦᱚᱸ ᱱᱚᱛᱮ ᱨᱮᱫᱚ ᱫᱟᱜ ᱢᱮᱱᱟᱜᱼᱟ, ᱱᱚᱣᱟ ᱯᱟᱥᱴᱟ ᱨᱮ ᱵᱩᱨᱩ ᱢᱮᱱᱟᱜᱼᱟ, ᱚᱱᱛᱮ ᱨᱮ ᱫᱷᱩᱸᱫ ᱫᱷᱩᱸᱫ ᱫᱷᱟᱨᱟ ᱧᱮᱞᱚᱜ ᱠᱟᱱᱟ, ᱚᱱᱮ ᱯᱮ ᱧᱮᱞ ᱫᱟᱲᱮᱭᱟᱜ ᱠᱟᱱᱟ, ᱛᱮᱦᱮᱧᱟᱜ ᱯᱟᱜᱚ ᱜᱮ ᱚᱱᱠᱟᱱᱟ, ᱫᱷᱩᱸᱫ ᱫᱷᱩᱸᱫ ᱫᱷᱟᱨᱟ ᱧᱮᱞᱚᱜ ᱠᱟᱱᱟ᱾ ᱛᱚ ᱟᱹᱰᱤ ᱵᱷᱟᱹᱜᱤ ᱞᱳᱠᱮᱥᱚᱱ ᱱᱚᱣᱟ᱾ ᱦᱳᱭ᱾ ᱱᱚᱰᱮ ᱟᱢ ᱦᱚᱸ ᱫᱩᱲᱩᱵ ᱧᱚᱜᱚᱜ ᱟᱢ ᱠᱟᱹᱴᱤᱡ᱾ ᱤᱧᱤᱧ ᱫᱩᱲᱩᱵ ᱧᱚᱜᱚᱜᱼᱟ᱾ ᱴᱷᱤᱠ ᱜᱮᱭᱟ, ᱱᱚᱰᱮ ᱥᱮᱴᱮᱨ ᱠᱟᱛᱮ ᱟᱹᱰᱤ ᱵᱮᱥ ᱵᱩᱡᱷᱟᱹᱣᱮᱱᱟ᱾ ᱦᱳᱭ᱾ ᱱᱤᱭᱟᱹ ᱛᱟᱭᱚᱢ ᱦᱟᱸᱜ ᱚᱠᱟ ᱥᱮᱫ ᱞᱮ ᱪᱟᱞᱟᱜᱼᱟ, ᱟᱹᱣᱨᱤ ᱞᱮ ᱫᱟᱬᱟ ᱯᱩᱨᱟᱹᱣᱟ, ᱟᱨᱦᱚᱸ ᱞᱮ ᱧᱮᱞ ᱦᱚᱪᱚ ᱯᱮ ᱛᱟᱵᱚᱱᱟ᱾ ᱴᱷᱤᱠ ᱜᱮᱭᱟ, ᱛᱚᱵᱮ ᱢᱟᱲᱟᱝ ᱥᱮᱫ ᱵᱚᱱ ᱥᱮᱱᱚᱜᱼᱟ᱾ ᱟᱨ ᱱᱚᱰᱮ ᱢᱤᱫᱴᱮᱱ ᱚᱲᱟᱜ ᱯᱮ ᱧᱮᱞ ᱫᱟᱲᱮᱭᱟᱜ ᱠᱟᱱᱟ, ᱠᱷᱩᱵ ᱪᱮᱦᱨᱟ ᱚᱲᱟᱜ ᱠᱚ ᱵᱮᱱᱟᱣᱮᱫᱼᱟ᱾ ᱟᱫᱚ ᱢᱚᱱᱮ ᱢᱚᱱᱮ ᱛᱤᱧ ᱵᱷᱟᱹᱵᱤᱭᱮᱫᱼᱟ, ᱦᱟᱺᱰᱤ ᱵᱷᱟᱹᱴᱤ ᱠᱚ ᱦᱩᱭ ᱠᱚᱜᱼᱟ, ᱢᱮᱱᱠᱷᱟᱱ ᱚᱱᱠᱟ ᱢᱟ ᱵᱟᱝ ᱧᱮᱞᱚᱜ ᱠᱟᱱᱟ᱾ ᱪᱮᱫ ᱠᱟᱱ ᱛᱟᱨ ᱟᱠᱚ ᱜᱮᱠᱚ ᱵᱟᱰᱟᱭᱟ᱾ ᱟᱨ ᱱᱤᱛᱚᱜ ᱫᱚ ᱞᱟᱛᱟᱨ ᱞᱮ ᱟᱬᱜᱚ ᱞᱮᱱᱟ, ᱱᱤᱛ ᱪᱮᱛᱟᱱ ᱥᱮᱫ ᱞᱮ ᱨᱟᱠᱟᱵ ᱠᱟᱱᱟ᱾ ᱵᱟᱯᱨᱮ, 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 ᱡᱟᱸᱜᱟ ᱠᱚᱢᱟ ᱦᱟᱹᱥᱩ ᱪᱟᱵᱟ ᱠᱮᱫ ᱞᱮᱭᱟ᱾ ᱢᱟᱱᱮ ᱞᱟᱛᱟᱨ ᱟᱬᱜᱚ ᱡᱚᱠᱷᱚᱱ ᱫᱚ ᱟᱹᱰᱤ ᱨᱟᱹᱥᱠᱟᱹ ᱵᱩᱡᱷᱟᱹᱜ ᱠᱟᱱᱟ, ᱪᱮᱛᱟᱱ ᱨᱟᱠᱟᱵ ᱫᱚ ᱟᱹᱰᱤ ᱠᱚᱥᱴᱚ ᱵᱩᱡᱷᱟᱹᱜ ᱠᱟᱱᱟ᱾ ᱱᱚᱰᱮ ᱵᱤᱴᱤ ᱯᱩᱨᱟᱹᱭ ᱪᱷᱩᱴᱟᱹᱣ ᱟᱠᱟᱱᱟᱭ, ᱡᱳᱨ ᱡᱟᱨ ᱢᱩᱞᱩᱠ ᱛᱟᱨ᱾ ᱵᱟᱯᱟᱨᱮ, ᱪᱷᱩᱴᱟᱹᱣ ᱟᱠᱟᱱᱟᱭ, "ᱤᱧ ᱦᱚᱧ ᱛᱟᱲᱟᱢᱟ, ᱤᱧ ᱦᱚᱧ ᱛᱟᱲᱟᱢᱟ", ᱮᱠᱷᱮᱱ ᱡᱟᱸᱜᱟ ᱛᱮ ᱯᱩᱨᱟᱹᱭ ᱪᱷᱩᱴᱟᱹᱣ ᱟᱠᱟᱱᱟᱭ, ᱛᱟᱲᱟᱢ ᱤᱫᱤᱭᱮᱫᱼᱟᱭ, ᱪᱮᱛᱟᱱ ᱥᱮᱱᱮ ᱨᱟᱠᱟᱵ ᱜᱮᱭᱟᱭ, ᱢᱟᱱᱮ ᱨᱟᱠᱟᱵ ᱜᱮᱭᱟᱭ, ᱪᱮᱥᱴᱟ ᱠᱟᱜᱼᱟᱭ᱾ ᱧᱮᱞᱮ ᱠᱟᱱ ᱛᱟᱵᱚᱱᱟᱯᱮ ᱵᱤᱴᱤ᱾ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱯᱷᱟᱭᱱᱟᱞᱤ ᱱᱤᱛᱚᱜ ᱰᱮᱢ ᱫᱟᱬᱟ ᱞᱮ ᱪᱟᱵᱟ ᱠᱟᱜᱼᱟ ᱟᱨ ᱱᱤᱛ ᱫᱚ ᱨᱤᱴᱟᱨᱱ ᱦᱩᱭᱩᱜ ᱠᱟᱱᱟ, ᱨᱩᱣᱟᱹᱲ ᱦᱩᱭᱩᱜ ᱠᱟᱱᱟ᱾ ᱟᱨ ᱮᱱᱟᱝ ᱨᱮᱞᱮ ᱦᱮᱡ ᱟᱠᱟᱱᱟ ᱥᱮᱛᱟᱜ ᱨᱮ, ᱱᱤᱛᱚᱜ 2 ᱵᱟᱡᱮ ᱦᱩᱭᱮᱱ ᱜᱮᱭᱟ᱾ ᱛᱚ 2ᱴᱟ ᱦᱩᱭᱮᱱ ᱜᱮᱭᱟ, ᱚᱱᱟ ᱠᱷᱟᱹᱛᱤᱨ ᱟᱨ ᱛᱤᱱᱟᱹᱜ ᱜᱷᱟᱹᱲᱤᱡ ᱮᱢ ᱛᱟᱦᱮᱱᱟ? ᱞᱟᱸᱜᱟ ᱪᱟᱵᱟᱭᱮᱱᱟᱞᱮ᱾ ᱡᱟᱸᱜᱟ ᱠᱚ, ᱞᱟᱸᱜᱟ ᱛᱮ ᱵᱟᱹᱧ ᱨᱚᱲ ᱫᱟᱲᱮᱭᱟᱜ ᱠᱟᱱᱟ ᱤᱧ ᱫᱚ᱾ ᱡᱟᱸᱜᱟ ᱠᱚ ᱜᱚᱦᱚᱲᱚᱜ ᱠᱟᱱ ᱛᱟᱞᱮᱭᱟ ᱟᱨ ᱫᱟᱜ ᱠᱚ ᱛᱮᱛᱟᱝ ᱪᱟᱵᱟ ᱠᱮᱫ ᱞᱮᱭᱟ᱾ ᱚᱱᱟ ᱠᱷᱟᱹᱛᱤᱨ ᱱᱤᱛ ᱫᱚ ᱥᱤᱫᱷᱟᱹ ᱞᱮ ᱥᱮᱱᱚᱜᱼᱟ, ᱟᱫᱚ ᱵᱟᱞᱮ ᱛᱟᱦᱮᱱᱟ᱾ ᱛᱚ ᱱᱚᱣᱟ ᱫᱚ ᱞᱟᱥᱴ, ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱞᱟᱥᱴ ᱥᱤᱱᱟᱨᱤ ᱞᱮ ᱧᱮᱞ ᱦᱚᱪᱚᱭᱮᱫ ᱯᱮ ᱛᱟᱵᱚᱱᱟ᱾ ᱴᱷᱤᱠ ᱜᱮᱭᱟ, ᱛᱚᱵᱮ ᱢᱟᱲᱟᱝ ᱥᱮᱫ ᱵᱚᱱ ᱧᱮᱞᱟ ᱟᱨ ᱚᱠᱟ ᱥᱮᱫ ᱦᱟᱸᱜ ᱞᱮ ᱪᱟᱞᱟᱜ ᱠᱟᱱᱟ, ᱪᱮᱫ ᱠᱚᱞᱮ ᱪᱤᱠᱟᱹᱭᱮᱫᱼᱟ, ᱚᱱᱟ ᱨᱮᱱᱟᱜ ᱟᱯᱰᱮᱴ ᱦᱟᱸᱜ ᱤᱧ ᱵᱟᱲᱟᱭ ᱦᱚᱪᱚ ᱯᱮ ᱛᱟᱵᱚᱱᱟ᱾ ᱟᱞᱮ ᱡᱚᱠᱷᱚᱱ ᱰᱮᱢ ᱞᱮ ᱦᱮᱡ ᱞᱮᱱᱟ, ᱩᱱ ᱡᱚᱠᱷᱟᱜ ᱫᱚ ᱚᱠᱚᱭ ᱦᱚᱸ ᱵᱟᱝ ᱠᱚ ᱛᱟᱦᱮᱸ ᱠᱟᱱᱟ, ᱢᱮᱱᱠᱷᱟᱱ ᱱᱤᱛᱚᱜ ᱫᱚ ᱯᱩᱨᱟᱹ ᱠᱚ ᱯᱮᱨᱮᱡ ᱪᱟᱵᱟ ᱠᱮᱜᱼᱟ, ᱵᱷᱤᱲ ᱪᱟᱵᱟᱭᱮᱱᱟ᱾ ᱛᱚ ᱜᱟᱛᱮ ᱠᱚ, ᱯᱷᱟᱭᱱᱟᱞᱤ ᱱᱤᱛᱚᱜ ᱯᱮ ᱧᱮᱞ ᱫᱟᱲᱮᱭᱟᱜ ᱠᱟᱱᱟ, ᱱᱤᱛᱚᱜ ᱫᱚ ᱦᱟᱸᱜ ᱥᱩᱞᱟᱹᱭᱯᱟᱲ ᱰᱮᱢ ᱥᱮᱫ ᱠᱷᱚᱱ ᱦᱮᱡ ᱠᱟᱛᱮ, ᱡᱚᱢ ᱵᱟᱲᱟ ᱠᱟᱛᱮ, ᱱᱤᱛᱚᱜ ᱫᱚ ᱦᱟᱸᱜ ᱥᱚᱡᱽ ᱥᱟᱯᱲᱟᱣ ᱠᱟᱛᱮ, ᱜᱮᱴᱚᱯ ᱠᱚ ᱪᱮᱧᱡᱽ ᱵᱟᱲᱟ ᱠᱟᱛᱮ, ᱱᱤᱛᱚᱜ ᱫᱚ ᱛᱟᱢᱥᱟ ᱴᱟᱺᱰᱤ ᱥᱮᱫ ᱞᱮ ᱥᱮᱱᱚᱜ ᱠᱟᱱᱟ᱾ ᱪᱟᱹᱨᱩᱯᱟᱲᱮ ᱨᱮ ᱡᱟᱦᱟᱸ ᱦᱟᱸᱜ ᱱᱤᱛᱚᱜ ᱛᱟᱢᱥᱟ ᱮᱱᱮᱡ ᱦᱩᱭᱩᱜ ᱠᱟᱱᱟ ᱦᱟᱸᱜ᱾ ᱛᱚ ᱚᱱᱟ ᱮᱱᱮᱡ ᱨᱮ ᱠᱟᱹᱴᱤᱡ ᱥᱟᱹᱢᱤᱞ ᱵᱟᱠᱷᱨᱟ ᱟᱨ ᱵᱟᱝ ᱧᱮᱞ ᱵᱟᱠᱷᱨᱟ ᱚᱱᱠᱟ ᱦᱟᱸᱜ ᱥᱮᱱ ᱦᱩᱭᱩᱜ ᱠᱟᱱᱟ᱾ ᱟᱫᱚ ᱦᱟᱸᱜ ᱨᱟᱹᱥᱠᱟᱹ ᱜᱮ ᱡᱩᱫᱤ ᱠᱚ ᱮᱱᱮᱡᱮᱫ ᱠᱷᱟᱱ ᱢᱟ ᱦᱟᱸᱜ ᱮᱱᱮᱡ ᱦᱩᱭᱩᱜᱼᱟ᱾ ᱟᱨ ᱡᱩᱫᱤ ᱦᱟᱸᱜ ᱨᱟᱹᱥᱠᱟᱹ ᱵᱟᱝ ᱵᱩᱡᱷᱟᱹᱜ ᱠᱷᱟᱱ ᱢᱟ ᱧᱮᱞ ᱨᱮᱦᱚᱸ ᱞᱮ ᱜᱟᱱᱚᱜᱼᱟ᱾ ᱟᱫᱚ ᱯᱩᱨᱟᱹ ᱜᱮᱴᱚᱯ ᱨᱮ ᱦᱟᱸᱜ ᱠᱟᱪᱟ ᱠᱚ ᱱᱚᱜᱼᱚᱭ ᱯᱩᱨᱟᱹ ᱠᱟᱪᱟ ᱵᱟᱲᱟ ᱠᱟᱛᱮᱫ ᱵᱤᱴᱤ ᱟᱭᱳ ᱦᱚᱸ ᱯᱩᱨᱟᱹ ᱯᱷᱩᱴᱟᱹ ᱥᱟᱹᱲᱤ ᱵᱟᱸᱫᱮ ᱟᱠᱟᱱᱟ᱾ ᱵᱤᱴᱤ ᱦᱚᱸ ᱯᱩᱨᱟᱹᱭ ᱥᱟᱡᱟᱣ ᱟᱠᱟᱱᱟ ᱮᱠᱫᱚᱢ ᱦᱟᱸᱜ ᱯᱩᱨᱟᱹ ᱥᱟᱡᱟᱣ ᱥᱟᱯᱲᱟᱣ ᱟᱛᱮᱫ ᱱᱤᱛ ᱫᱚ ᱦᱟᱸᱜ ᱥᱮᱱ ᱦᱩᱭᱩᱜ ᱠᱟᱱᱟ᱾ ᱛᱚ ᱴᱷᱤᱠ ᱜᱮᱭᱟ, ᱚᱸᱰᱮ ᱦᱟᱸᱜ ᱞᱮ ᱥᱮᱴᱮᱨ ᱞᱮᱱ ᱜᱮ᱾ ᱟᱨ ᱦᱚᱞᱟ ᱢᱟ ᱦᱟᱸᱜ ᱵᱟᱞᱮ ᱧᱮᱞ ᱦᱚᱪᱚ ᱠᱟᱜ ᱯᱮᱭᱟ ᱛᱤᱱᱟᱹᱜ ᱦᱚᱲ ᱠᱚ ᱡᱟᱣᱨᱟ ᱞᱮᱱᱟ᱾ ᱛᱮᱦᱮᱧ ᱫᱚ ᱦᱟᱸᱜ ᱵᱟᱲᱟᱭᱚᱜᱼᱟ ᱛᱤᱱᱟᱹᱜ ᱦᱚᱲ ᱠᱚᱠᱚ ᱦᱤᱡᱩᱜ ᱠᱟᱱᱟ᱾ ᱦᱚᱞᱟ ᱦᱚᱸ ᱡᱟᱛᱨᱟ ᱦᱩᱭ ᱞᱮᱱᱟ, ᱛᱮᱦᱮᱧ ᱦᱚᱸ ᱡᱟᱛᱨᱟ ᱦᱩᱭᱩᱜᱼᱟ᱾ ᱟᱨ ᱱᱤᱛ ᱦᱟᱸᱜ ᱮᱱᱮᱡ ᱢᱮᱱᱟᱜ ᱠᱟᱜᱼᱟ᱾ ᱴᱷᱤᱠ ᱜᱮᱭᱟ, ᱚᱸᱰᱮ ᱵᱚᱱ ᱥᱮᱴᱮᱨ ᱞᱮᱱ ᱜᱮ, ᱤᱱᱟᱹ ᱛᱟᱭᱚᱢ ᱚᱸᱰᱮᱱᱟᱜ ᱥᱤᱱ ᱵᱚᱱ ᱧᱮᱞ ᱫᱟᱲᱮᱭᱟᱜᱼᱟ᱾ ᱪᱟᱞᱟᱜ ᱟᱵᱚᱱ᱾ ᱱᱟᱛᱮ ᱨᱮ ᱩᱱᱠᱤᱱ ᱠᱤᱱ ᱠᱚᱭᱚᱜ ᱠᱟᱜᱼᱟ, ᱵᱟᱨᱭᱟ ᱱᱩᱠᱤᱱ ᱯᱮ ᱧᱮᱞ ᱫᱟᱲᱮᱭᱟᱠᱤᱱ ᱠᱟᱱᱟ᱾ ᱟᱸᱰᱨᱟᱨ ᱩᱸᱰᱨᱩᱨ᱾ ᱟᱸᱰᱨᱟᱨ ᱩᱸᱰᱨᱩᱨ ᱠᱤᱱ ᱠᱚᱭᱚᱜ ᱠᱟᱜᱼᱟ᱾ ᱱᱩᱭ ᱫᱚ ᱢᱤᱫᱴᱟᱝ ᱫᱚ ᱦᱩᱭᱩᱜ ᱠᱟᱱᱟ ᱴᱷᱩᱴᱷᱩ ᱵᱟᱱᱴᱷᱩ, ᱟᱨ ᱢᱤᱫᱴᱟᱝ ᱫᱚ ᱦᱩᱭᱩᱜ ᱠᱟᱱᱟ ᱱᱟᱛᱮ ᱨᱮ ᱡᱩᱱᱤᱭᱟᱨ ᱵᱷᱤᱢᱚ ᱯᱟᱜᱽᱞᱟ᱾ ᱩᱱᱠᱤᱱ ᱢᱮᱱᱟᱜ ᱠᱟᱜ ᱠᱤᱱᱟ, ᱱᱚᱛᱮ ᱨᱮᱠᱤᱱ ᱠᱚᱭᱚᱜ ᱵᱟᱲᱟᱭᱮᱫᱼᱟ᱾ ᱴᱷᱤᱠ ᱜᱮᱭᱟ, ᱛᱚᱵᱮ ᱢᱟᱲᱟᱝ ᱥᱮᱫ ᱵᱚᱱ ᱥᱮᱱ ᱞᱮᱱ ᱜᱮ᱾ ᱦᱳᱭ᱾ ᱚᱴᱳ, ᱚᱱᱟ ᱦᱟᱱᱛᱮ ᱚᱞ ᱠᱟᱱᱟ, ᱟᱵᱚᱣᱟᱜ ᱚᱴᱳ ᱢᱮᱱᱟᱜᱼᱟ᱾ ᱚᱱᱟ ᱚᱱᱛᱮ ᱫᱚ ᱯᱩᱨᱟᱹ ᱜᱟᱛᱮ ᱠᱚ, ᱟᱨ ᱱᱤᱛᱚᱜ ᱫᱚ ᱪᱟᱹᱨᱩᱯᱟᱹᱱᱤ ᱫᱩᱞᱟᱹᱴ ᱞᱮ ᱥᱮᱴᱮᱨ ᱟᱠᱟᱱᱟ᱾ ᱛᱚ ᱢᱟᱲᱟᱝ ᱥᱮᱫ ᱨᱮ ᱢᱟᱹᱭᱤᱠ ᱠᱚᱛᱮ ᱠᱚ ᱦᱚᱦᱚᱭᱮᱫᱼᱟ, ᱡᱮᱦᱮᱛᱩ ᱛᱟᱢᱥᱟ ᱮᱱᱮᱡ ᱠᱚ ᱥᱮ ᱵᱚᱞ ᱮᱱᱮᱡ ᱠᱚ ᱥᱮ ᱪᱮᱫ ᱠᱚ ᱛᱟᱨ ᱪᱟᱹᱞᱩ ᱟᱠᱟᱱᱟ, ᱚᱱᱟ ᱫᱚ ᱵᱟᱞᱮ ᱞᱟᱹᱭ ᱫᱟᱲᱮᱭᱟᱜ ᱠᱟᱱᱟ᱾ ᱚᱸᱰᱮ ᱩᱛᱟᱹᱨ ᱟᱹᱣᱨᱤ ᱞᱮ ᱥᱮᱴᱮᱨᱚᱜᱼᱟ, ᱡᱟᱥᱴ ᱱᱚᱜᱼᱚᱭ ᱥᱮᱴᱮᱨ ᱠᱟᱛᱮᱫ ᱦᱟᱸᱜ ᱜᱟᱹᱰᱤ ᱠᱷᱚᱱ ᱞᱮ ᱟᱬᱜᱚ ᱵᱟᱲᱟᱜ ᱠᱟᱱᱟ ᱱᱤᱛᱚᱜ᱾ ᱟᱨ ᱱᱚᱛᱮ ᱨᱮᱯᱮ ᱧᱮᱞ ᱫᱟᱲᱮᱭᱟᱜ ᱠᱟᱱᱟ, ᱯᱩᱨᱟᱹ ᱵᱷᱤᱲ ᱢᱮᱱᱟᱜ ᱠᱟᱜᱼᱟ᱾ ᱦᱚᱲ ᱠᱚ, ᱟᱭᱢᱟ ᱜᱟᱱ ᱦᱚᱲ ᱠᱚᱠᱚ ᱥᱮᱴᱮᱨ ᱟᱠᱟᱱᱟ, ᱟᱨᱦᱚᱸ ᱠᱚ ᱦᱤᱡᱩᱜ ᱠᱟᱱ ᱜᱮᱭᱟ᱾ ᱵᱮᱠ ᱥᱟᱭᱤᱰ ᱨᱮ ᱱᱩᱠᱩ ᱯᱮ ᱧᱮᱞ ᱫᱟᱲᱮᱭᱟᱠᱚ ᱠᱟᱱ ᱛᱟᱵᱚᱱᱟ᱾ ᱟᱨ ᱱᱤᱛ ᱫᱚ ᱱᱟᱛᱮ ᱥᱟᱢᱱᱟ ᱥᱮᱫ ᱞᱮ ᱪᱟᱞᱟᱜᱼᱟ ᱦᱟᱸᱜ᱾ ᱱᱚᱜᱼᱚᱭ ᱱᱚᱛᱮ ᱨᱮ ᱠᱷᱮᱞ ᱫᱚ ᱦᱩᱭᱩᱜ ᱠᱟᱱᱟ᱾ ᱴᱷᱤᱠ ᱜᱮᱭᱟ, ᱚᱱᱟ ᱯᱟᱠᱷᱟ ᱯᱟᱠᱷᱤ ᱞᱮ ᱥᱮᱴᱮᱨ ᱞᱮᱱ ᱜᱮ, ᱟᱨ ᱚᱱᱛᱮᱱᱟᱜ ᱥᱤᱱ ᱦᱟᱸᱜ ᱵᱚᱱ ᱧᱮᱞ ᱫᱟᱲᱮᱭᱟᱜᱼᱟ᱾ ᱜᱟᱛᱮ ᱠᱚ, ᱥᱮᱴᱮᱨ ᱥᱮᱴᱮᱨ ᱛᱮᱜᱮ ᱯᱩᱨᱟᱹ ᱯᱩᱭᱞᱩ ᱨᱮᱜᱮ ᱠᱚ ᱜᱷᱮᱨᱟᱣ ᱠᱮᱫ ᱞᱮᱭᱟ ᱟᱞᱮᱨᱮᱱ ᱯᱷᱮᱱ᱾ ᱛᱚ ᱴᱷᱤᱠ ᱜᱮᱭᱟ, ᱛᱚᱵᱮ ᱩᱱᱠᱩ ᱯᱷᱮᱱ ᱥᱟᱞᱟᱜ ᱠᱟᱹᱴᱤᱡ ᱨᱟᱹᱥᱠᱟᱹ ᱨᱚᱢᱚᱡᱽ ᱵᱟᱲᱟ ᱠᱟᱛᱮᱫ, ᱨᱚᱯᱚᱲ ᱵᱟᱲᱟ ᱠᱟᱛᱮᱫ, ᱯᱷᱳᱴᱳ ᱠᱚ ᱩᱴᱷᱟᱹᱣ ᱵᱟᱲᱟ ᱠᱟᱛᱮᱫ, ᱟᱫᱚ ᱟᱨ ᱠᱟᱹᱡ ᱵᱷᱤᱛᱤᱨ ᱥᱮᱱ ᱵᱚᱱ ᱵᱚᱞᱚᱱᱟ᱾ ᱛᱤᱱᱟᱹᱜ ᱦᱚᱲ ᱠᱚᱠᱚ ᱥᱮᱴᱮᱨ ᱠᱟᱱᱟ, ᱩᱱᱠᱩ ᱵᱚᱱ ᱧᱮᱞ ᱫᱟᱲᱮᱭᱟᱠᱚᱣᱟ᱾ ᱛᱚ ᱱᱩᱠᱩ ᱯᱮ ᱧᱮᱞ ᱫᱟᱲᱮᱭᱟᱠᱚ ᱠᱟᱱ ᱛᱟᱵᱚᱱᱟ, ᱟᱭᱢᱟ ᱜᱟᱱ ᱦᱚᱲ ᱜᱮ ᱦᱟᱸᱜ ᱠᱚ ᱥᱮᱴᱮᱨ ᱠᱟᱱᱟ᱾ ᱛᱮᱦᱮᱧ ᱫᱚ ᱠᱟᱹᱴᱤᱡ ᱵᱷᱤᱲ ᱧᱚᱜ ᱜᱮ ᱢᱮᱱᱟᱜ ᱠᱟᱜᱼᱟ, ᱪᱮᱫᱟᱜ ᱥᱮ ᱛᱟᱢᱥᱟ ᱮᱱᱮᱡ ᱠᱚ ᱢᱮᱱᱟᱜ ᱠᱟᱜᱼᱟ, ᱚᱱᱟ ᱠᱷᱟᱹᱛᱤᱨ ᱵᱷᱤᱲ ᱧᱚᱜ ᱜᱮᱭᱟ᱾ ᱛᱮᱦᱮᱧ ᱫᱚ ᱦᱟᱸᱜ ᱡᱟᱛᱨᱟ ᱯᱟᱛᱟ ᱫᱚ ᱪᱮᱫ ᱦᱚᱸ ᱵᱟᱹᱱᱩᱜ ᱠᱟᱜᱼᱟ, ᱠᱷᱟᱹᱞᱤ ᱮᱱᱮᱡ ᱠᱚᱜᱮ ᱢᱮᱱᱟᱜᱼᱟ᱾ ᱟᱨ ᱱᱤᱛᱚᱜ ᱫᱚ ᱛᱟᱢᱥᱟ ᱮᱱᱮᱡ ᱴᱷᱮᱱ ᱵᱚᱱ ᱥᱮᱴᱮᱨ ᱟᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱡᱳᱨᱥᱳᱨ ᱮᱱᱮᱡ ᱪᱟᱹᱞᱩ ᱟᱠᱟᱱᱟ᱾ ᱟᱨ ᱱᱤᱛᱚᱜ ᱢᱚᱱᱮ ᱯᱮᱨᱮᱡ ᱠᱟᱛᱮᱫ, ᱢᱮᱫ ᱠᱚ ᱞᱟᱸᱰᱟ ᱞᱩᱸᱰᱩ ᱠᱚᱭᱚᱜ ᱟᱛᱮᱫ ᱵᱷᱟᱹᱜᱤ ᱧᱚᱜ ᱱᱚᱣᱟ ᱛᱟᱢᱥᱟ ᱮᱱᱮᱡ ᱵᱚᱱ ᱮᱱᱡᱚᱭ ᱧᱚᱜ ᱞᱮᱜᱮ᱾ ᱛᱚ ᱴᱷᱤᱠ ᱜᱮᱭᱟ, ᱛᱚᱵᱮ ᱫᱮᱞᱟ᱾